ᱢᱮᱱᱟᱜ ᱛᱟᱭᱟ᱾ ᱵᱷᱟᱨᱚᱛ ᱢᱟᱨᱠᱤᱱ ᱵᱟᱹᱱᱤᱡᱽ ᱯᱚᱨᱤᱥᱚᱫᱟᱜ ᱥᱟᱯᱲᱟᱣ ᱱᱚᱣᱟ ᱦᱮᱞᱢᱮᱞ ᱦᱚᱞᱟ ᱠᱷᱚᱱ ᱮᱦᱚᱵ ᱟᱠᱟᱱᱟ᱾ ᱱᱮᱥ ᱱᱚᱣᱟ ᱯᱚᱨᱤᱥᱚᱫᱟᱜ 45 ᱥᱮᱨᱢᱟ ᱦᱩᱭ ᱮᱱᱟ᱾ ᱱᱮᱥᱚᱜ ᱦᱮᱞᱢᱮᱞ ᱨᱮᱱᱟᱜ ᱵᱤᱥᱚᱭ ᱫᱚ ᱠᱟᱱᱟ ᱩᱱᱱᱚᱛᱚᱛᱚᱨ ᱵᱷᱚᱵᱤᱥᱥᱚᱛ ᱱᱤᱨᱢᱟᱱ᱾ ᱟᱞᱮᱭᱤᱡ ᱠᱷᱚᱵᱚᱨᱤᱭᱟᱹᱭ ᱵᱟᱲᱟᱭ ᱦᱚᱪᱚᱭᱮᱫ ᱞᱮᱭᱟ ᱡᱮ ᱢᱟᱨᱟᱝ ᱢᱚᱱᱛᱨᱤ ᱟᱡᱟᱜ ᱵᱷᱟᱥᱚᱱ ᱨᱮ ᱠᱳᱵᱷᱤᱰ ᱛᱟᱭᱚᱢ ᱫᱟᱨᱟᱢ ᱚᱠᱛᱚ ᱵᱷᱟᱨᱚᱛ ᱢᱟᱨᱠᱤᱱ ᱚᱝᱥᱤᱫᱟᱨᱤᱛᱛᱚ ᱪᱮᱫ ᱨᱩᱯ ᱮ ᱦᱟᱛᱟᱣ ᱫᱟᱲᱮᱭᱟᱜᱼᱟ, ᱚᱱᱟ ᱵᱤᱥᱚᱭ ᱪᱮᱛᱟᱱ ᱨᱮᱭ ᱞᱟᱹᱭᱟ ᱢᱮᱱᱛᱮ ᱢᱚᱱᱮᱜ ᱠᱟᱱᱟ᱾ ᱵᱚᱨᱛᱚᱢᱟᱱ ᱯᱚᱨᱤᱥᱛᱷᱤᱛᱤ ᱨᱮᱦᱚᱸ ᱯᱚᱱᱚᱛ ᱨᱮ ᱡᱟᱹᱛᱤᱭᱟᱹᱨᱤ ᱦᱟᱨ ᱛᱩᱨᱩᱡ ᱛᱮ ᱠᱟᱹᱢᱤᱭᱟᱹ ᱴᱷᱟᱶ ᱨᱮᱱᱟᱜ ᱦᱟᱨ ᱵᱟᱹᱲᱛᱤᱜ ᱠᱟᱱᱟ ᱢᱮᱱᱛᱮ ᱥᱚᱨᱠᱟᱨ ᱮ ᱫᱟᱹᱵᱤ ᱟᱠᱟᱫᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱨᱟᱡᱽᱡᱚ ᱥᱚᱪᱤᱵᱟᱞᱚᱭ ᱱᱚᱵᱟᱱᱱᱚ ᱡᱚᱯᱚᱲ ᱱᱟᱣᱟᱱ ᱛᱮᱭᱟᱨ ᱟᱠᱟᱱ ᱩᱯᱟᱱᱱᱚ ᱵᱷᱚᱵᱚᱱ ᱡᱷᱤᱡ ᱥᱟᱹᱜᱩᱱ ᱛᱟᱭᱚᱢ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ, ᱯᱚᱱᱚᱛ ᱨᱮ ᱥᱟᱭᱠᱟᱲᱟ 40 ᱦᱟᱹᱴᱤᱧ ᱫᱷᱟᱹᱵᱤᱡ ᱛᱮ ᱵᱮᱠᱟᱨᱚᱛᱛᱚ ᱠᱚᱢ ᱟᱠᱟᱱᱟ᱾ ᱪᱟᱥ ᱥᱤᱞᱯᱚ ᱨᱮ ᱮᱠᱚᱭ ᱵᱷᱟᱵᱽᱛᱮ ᱞᱟᱦᱟ ᱥᱮᱱ ᱞᱮᱱ ᱨᱮ ᱯᱚᱱᱚᱛ ᱨᱮ ᱠᱟᱹᱢᱤᱭᱟᱹ ᱴᱷᱟᱶ ᱨᱮᱱᱟᱜ ᱦᱟᱨ ᱟᱨᱦᱚᱸ ᱵᱟᱹᱲᱛᱤᱜᱼᱟ ᱢᱮᱱᱛᱮ ᱦᱚᱸᱭ ᱫᱟᱹᱵᱤ ᱛᱚᱨᱟᱣ ᱟᱠᱟᱫᱟ᱾ ᱯᱚᱱᱚᱛ ᱥᱚᱨᱠᱟᱨ ᱫᱚ ᱜᱟᱯᱟ ᱥᱩᱱᱵᱟᱨ ᱟᱨ ᱦᱤᱡᱩᱜ ᱠᱟᱱ ᱦᱟᱯᱛᱟ ᱨᱮᱱᱟᱜ ᱵᱩᱫᱷᱵᱟᱨ ᱥᱮᱛᱟᱜ 6 ᱴᱟᱲᱟᱝ ᱠᱷᱚᱱ ᱧᱤᱫᱟᱹ 10 ᱴᱟᱲᱟᱝ ᱫᱷᱟᱹᱵᱤᱡ ᱛᱮ ᱜᱚᱴᱟ ᱯᱚᱱᱚᱛ ᱨᱮ ᱠᱚᱲᱟ ᱵᱷᱟᱵᱽᱛᱮ ᱞᱚᱠᱰᱟᱣᱩᱱ ᱵᱤᱫᱷᱤ ᱱᱤଷᱮᱫᱷ ᱵᱚᱞᱚᱵᱚᱛ ᱠᱚᱨᱟᱣ ᱨᱮᱱᱟᱜ ᱦᱩᱠᱩᱢ ᱮ ᱡᱟᱹᱨᱤ ᱟᱠᱟᱫᱟ᱾ ᱥᱚᱨᱠᱟᱨ ᱮ ᱥᱚᱫᱚᱨ ᱟᱠᱟᱫᱟ, ᱞᱚᱠᱰᱟᱣᱩᱱ ᱫᱤᱱ ᱠᱚᱨᱮ ᱡᱷᱚᱛᱚᱢ ᱥᱚᱨᱠᱟᱨᱤ ᱵᱮᱥᱚᱨᱠᱟᱨᱤ ᱚᱯᱷᱤᱥ, ᱵᱟᱹᱱᱤᱡᱽ ᱯᱨᱚᱛᱤᱥᱴᱷᱟᱱ, ᱡᱷᱚᱛᱚᱢ ᱞᱮᱠᱟᱱᱟᱜ ᱥᱟᱜᱟᱲᱚᱢ ᱵᱮᱵᱚᱥᱛᱷᱟ ᱥᱟᱶᱛᱮ ᱮᱴᱟᱜ ᱠᱟᱹᱢᱤ ᱠᱚ ᱵᱚᱱᱫᱚ ᱛᱟᱦᱮᱱᱟ᱾ ᱛᱚᱵᱮ ᱨᱟᱱ ᱢᱩᱨᱜᱟᱹᱱ ᱫᱚᱠᱟᱱ, ᱥᱟᱥᱛᱷᱚ ᱯᱚᱨᱤᱥᱮᱵᱟ, ᱟᱹᱱ ᱟᱹᱨᱤ ᱟᱫᱟᱞᱚᱛ, ᱡᱮᱞ, ᱫᱟᱜ ᱟᱨ ᱵᱤᱡᱽᱞᱤ ᱥᱟᱨᱵᱷᱟᱨ, ᱥᱟᱯᱷᱟᱭ ᱠᱟᱹᱢᱤᱭᱟᱹ ᱠᱚ ᱞᱚᱠᱰᱟᱣᱩᱱ ᱟᱣᱛᱟ ᱵᱟᱦᱨᱮ ᱨᱮ ᱫᱚᱦᱚ ᱟᱠᱟᱱᱟ᱾ ᱱᱮᱥᱚᱜ ᱢᱟᱫᱽᱫᱷᱚᱢᱤᱠ ᱯᱚᱨᱤᱠᱠᱷᱟ ᱨᱮᱱᱟᱜ ᱢᱟᱨᱠᱥᱤᱴ ᱛᱮᱦᱮᱧ ᱮᱢᱚᱜᱚᱜ ᱠᱟᱱᱟ, ᱢᱮᱭᱟᱝᱚᱜ ᱟᱨᱦᱚᱸ ᱮᱢᱚᱜᱚᱜᱼᱟ᱾ ᱯᱨᱟᱛᱷᱚᱢᱤᱠ ᱵᱷᱟᱵᱽᱛᱮ ᱜᱟᱯᱟ ᱮᱢᱚᱜ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱜᱟᱯᱟ ᱯᱚᱱᱚᱛ ᱡᱟᱠᱟᱛ ᱨᱮ ᱞᱚᱠᱰᱟᱣᱩᱱ ᱡᱟᱹᱨᱤ ᱠᱷᱟᱹᱛᱤᱨ ᱛᱮ ᱱᱚᱣᱟ ᱟᱹᱨᱩ ᱯᱷᱮᱨᱟᱣ ᱢᱮᱱᱛᱮ ᱢᱚᱫᱽᱫᱷᱚ ᱥᱤᱠᱠᱷᱟ ᱯᱚᱨᱥᱚᱫ ᱢᱤᱫ ᱱᱳᱴᱤᱥ ᱨᱮᱭ ᱥᱚᱫᱚᱨ ᱟᱠᱟᱫᱟ᱾ ᱫᱤᱥᱚᱢ ᱨᱮ ᱯᱟᱨᱚᱢᱮᱱ 24 ᱜᱷᱚᱱᱴᱟ ᱨᱮ ᱟᱨᱦᱚᱸ 37,724 ᱡᱚᱱᱟ ᱱᱟᱣᱟ ᱠᱟᱨᱛᱮ ᱠᱳᱨᱳᱱᱟ ᱛᱮᱠᱚ ᱥᱚᱝᱠᱨᱚᱢᱚᱱ ᱟᱠᱟᱱ ᱛᱮ ᱞᱚᱦᱚᱡᱩᱨᱤ ᱞᱮᱠᱷᱟ ᱛᱤᱸᱜᱩ ᱟᱠᱟᱱᱟ 11,92,915 ᱡᱚᱱᱟ᱾ ᱢᱤᱫ ᱫᱤᱱ ᱛᱮ 48 ᱡᱚᱱᱟ ᱠᱚ ᱜᱚᱡ ᱟᱠᱟᱱ ᱛᱮ ᱱᱮ ᱫᱷᱟᱹᱵᱤᱡ ᱛᱮ 28,732 ᱡᱚᱱᱟ ᱠᱚ ᱜᱚᱡ ᱟᱠᱟᱱᱟ᱾ ᱛᱚᱵᱮ 7,53,050 ᱡᱚᱱᱟ ᱫᱚᱠᱚ ᱥᱩᱥᱛᱷᱚ ᱟᱠᱟᱱᱟ᱾ ᱯᱚᱱᱚᱛ ᱨᱮ ᱟᱨᱦᱚᱸ 2261 ᱡᱚᱱᱟ ᱠᱳᱨᱳᱱᱟ ᱛᱮᱠᱚ ᱥᱚᱝᱠᱨᱚᱢᱚᱱ ᱟᱠᱟᱱ ᱛᱮ ᱱᱚᱣᱟ ᱱᱤᱭᱟᱹ ᱢᱩᱴ ᱞᱚᱦᱚᱡᱩᱨᱤ ᱞᱮᱠᱷᱟ ᱛᱤᱸᱜᱩ ᱟᱠᱟᱱᱟ 47,030 ᱡᱚᱱᱟ ᱨᱮ᱾ ᱛᱚᱵᱮ ᱢᱤᱫ ᱫᱤᱱ ᱨᱮ ᱨᱮᱠᱚᱨᱰ ᱥᱚᱝᱠᱷᱚᱠ 1182 ᱡᱚᱱᱟ ᱠᱚ ᱥᱩᱥᱛᱷᱚ ᱟᱠᱟᱱ ᱛᱮ ᱢᱳᱴ 28,035 ᱡᱚᱱᱟ ᱨᱩᱜᱤ ᱠᱚ ᱥᱩᱥᱛᱷᱚ ᱟᱠᱟᱱᱟ᱾ ᱵᱚᱨᱛᱚᱢᱟᱱ ᱨᱮ 17,813 ᱡᱚᱱᱟ ᱨᱩᱜᱤ ᱦᱟᱥᱯᱟᱛᱟᱞ ᱨᱮ ᱪᱤᱠᱤᱛᱥᱟ ᱪᱟᱞᱟᱜ ᱠᱟᱱ ᱛᱟᱠᱚᱣᱟ᱾ ᱠᱳᱨᱳᱱᱟ ᱟᱠᱨᱟᱱᱛᱚ ᱨᱮᱱᱟᱜ ᱞᱮᱠᱷᱟ ᱠᱨᱚᱢᱮ ᱛᱮ ᱵᱟᱹᱲᱛᱤ ᱪᱟᱞᱟᱜ ᱠᱟᱱᱛᱮ ᱵᱚᱨᱫᱷᱚᱢᱟᱱ ᱯᱩᱨᱚᱥᱚᱵᱷᱟ ᱨᱮᱱᱟᱜ 35 ᱢᱚᱬᱮ ᱜᱚᱴᱟᱝ ᱣᱟᱨᱰ ᱡᱚᱛᱚᱢ ᱜᱮ ᱛᱮᱦᱮᱧ ᱠᱷᱚᱱ ᱞᱚᱠᱰᱟᱣᱩᱱ ᱪᱷᱟᱹᱴᱭᱟᱹᱨ ᱟᱠᱟᱱᱟ᱾ ᱡᱮᱞᱟ ᱥᱟᱥᱚᱠ ᱢᱤᱫ ᱱᱳᱴᱤᱥ ᱨᱮ ᱥᱚᱫᱚᱨ ᱟᱠᱟᱫᱟᱭ, ᱛᱮᱦᱮᱧ ᱠᱷᱚᱱ 7 ᱢᱟᱦᱟ ᱫᱷᱟᱹᱵᱤᱡ ᱛᱮ ᱨᱟᱱ ᱢᱩᱨᱜᱟᱹᱱ ᱟᱨ ᱡᱟᱹᱨᱩᱲ ᱨᱮᱱᱟᱜ ᱯᱚᱨᱤᱥᱮᱵᱟ ᱪᱷᱟᱰᱟ ᱛᱮ ᱡᱚᱛᱚᱢ ᱜᱮ ᱵᱚᱱᱫᱚ ᱛᱟᱦᱮᱱᱟ᱾ ᱥᱤᱞᱤᱜᱩᱲᱤ ᱨᱮ ᱞᱚᱠᱰᱟᱣᱩᱱ ᱟᱨᱦᱚᱸ ᱵᱟᱲᱦᱟᱣ ᱮᱱᱟ᱾ ᱯᱚᱨᱮᱨ ᱦᱟᱯᱛᱟ ᱨᱮᱱᱟᱜ ᱥᱟᱹᱜᱩᱱ ᱢᱟᱦᱟ ᱫᱷᱟᱹᱵᱤᱡ ᱛᱮ ᱠᱚᱰᱨᱟ ᱵᱷᱟᱵᱽᱛᱮ ᱞᱚᱠᱰᱟᱣᱩᱱ ᱯᱟᱞᱟᱣ ᱠᱚᱨᱟᱣ ᱞᱟᱹᱭ ᱛᱚᱨᱟ ᱞᱟᱹᱠᱛᱤ ᱠᱟᱱᱟ᱾ 16 ᱡᱩᱞᱟᱭ ᱠᱷᱚᱱ 7 ᱢᱟᱦᱟ ᱞᱟᱹᱜᱤᱫ ᱛᱮ ᱞᱚᱠᱰᱟᱣᱩᱱ ᱠᱟᱨᱡᱚᱠᱚᱨ ᱦᱩᱭ ᱞᱮᱱᱟ ᱥᱤᱞᱤᱜᱩᱲᱤ ᱯᱩᱨᱚ ᱱᱤᱜᱚᱢ ᱮᱞᱟᱠᱟ ᱨᱮ᱾ ᱱᱚᱛᱮ ᱥᱤᱞᱤᱜᱩᱲᱤ ᱨᱮ ᱮᱭᱟᱭ ᱡᱚᱱᱟ ᱱᱟᱣᱟ ᱠᱟᱨᱛᱮ ᱠᱚ ᱞᱚᱦᱚᱡᱩᱨᱤ ᱟᱠᱟᱱᱟ᱾ ᱜᱚᱡ ᱟᱠᱟᱱᱟ ᱠᱚ ᱯᱩᱱ ᱦᱚᱲ, ᱚᱱᱛᱮ 20 ᱡᱚᱱᱟ ᱫᱚᱠᱚ ᱪᱮᱴᱷᱟ ᱨᱩᱣᱟᱹᱲ ᱟᱠᱟᱱᱟ᱾ ᱯᱩᱨᱩᱵ ᱵᱚᱨᱫᱷᱚᱢᱟᱱ ᱨᱮᱭᱟᱜ ᱨᱟᱱ ᱨᱮ ᱥᱟᱥᱛᱷᱚ ᱫᱚᱯᱛᱚᱨ ᱨᱮ ᱪᱟᱹᱠᱨᱤ ᱮᱢᱚᱜ ᱧᱩᱛᱩᱢ ᱠᱟᱛᱮ ᱢᱤᱫᱴᱟᱝ ᱢᱟᱨᱟᱝ ᱪᱚᱠᱨᱚ ᱨᱮᱱᱟᱜ ᱥᱚᱱᱫᱷᱟᱱ ᱠᱚ ᱧᱟᱢ ᱟᱠᱟᱫᱟ᱾ ᱯᱩᱞᱤᱥ ᱚᱱᱟ ᱪᱚᱠᱨᱚ ᱨᱮᱱᱟᱜ ᱯᱮ ᱡᱚᱱ ᱠᱚ ᱜᱨᱮᱯᱛᱟᱨ ᱟᱠᱟᱫ ᱠᱚᱣᱟ᱾ ᱦᱚᱞᱟᱱᱚᱜ ᱵᱚᱨᱫᱷᱚᱢᱟᱱ ᱟᱫᱟᱞᱚᱛ ᱨᱮᱠᱚ ᱥᱟᱢᱟᱝ ᱞᱮᱫ ᱠᱚᱨᱮ ᱵᱤᱪᱟᱹᱨᱤᱭᱟᱹ ᱩᱱᱠᱩᱣᱟᱜ 4 ᱢᱟᱦᱟ ᱯᱩᱞᱤᱥᱤ ᱦᱮᱯᱟᱡᱚᱛ ᱮ ᱮᱢ ᱟᱠᱟᱫᱟ᱾ ᱛᱚᱛᱛᱷᱚ ᱯᱨᱚᱡᱩᱠᱛᱤ ᱥᱤᱞᱯᱚ ᱟᱨ ᱛᱚᱛᱛᱷᱚ ᱯᱨᱚᱡᱩᱠᱛᱤ ᱱᱤᱨᱵᱷᱚᱨ ᱠᱷᱮᱛᱨᱚ ᱟᱨ ᱵᱤᱡᱽᱱᱮᱥ ᱯᱨᱚᱥᱮᱥᱤᱝ ᱟᱣᱩᱴᱥᱳᱨᱥ, BPO, ᱥᱚᱝᱥᱛᱷᱟ ᱨᱤᱱ ᱠᱟᱹᱢᱤᱭᱟᱹ ᱠᱚᱣᱟᱜ ᱣᱟᱨᱠ ᱯᱷᱨᱚᱢ ᱦᱳᱢ ᱨᱮᱱᱟᱜ ᱵᱚᱨᱛᱚᱢᱟᱱ ᱢᱮᱭᱟᱫ 31 ᱰᱤᱥᱮᱢᱵᱚᱨ ᱫᱷᱟᱹᱵᱤᱡ ᱛᱮ ᱵᱟᱲᱦᱟᱣ ᱮᱱᱟ᱾ ᱦᱤᱢᱟᱞᱚᱭ ᱡᱟᱯᱟᱜ ᱚᱧᱪᱚᱞ ᱨᱮ ᱢᱳᱣᱥᱩᱢᱤ ᱵᱟᱭᱩ ᱥᱚᱠᱨᱤᱭᱚ ᱦᱮᱱᱟᱜ ᱛᱮ ᱩᱛᱛᱚᱨ ᱵᱚᱝᱜᱚ ᱨᱮᱭᱟᱜ ᱡᱮᱞᱟ ᱠᱚᱨᱮᱱᱟᱜ ᱡᱩᱫᱟᱹ ᱡᱩᱫᱟᱹ ᱴᱷᱟᱶ ᱨᱮ ᱫᱷᱩᱯᱟᱹᱨ ᱥᱮᱨᱢᱟ ᱡᱟᱹᱲᱤ ᱨᱮᱱᱟᱜ ᱠᱷᱚᱵᱚᱨ ᱦᱮᱱᱟᱜ ᱟᱠᱟᱫᱟ᱾ ᱯᱟᱦᱟᱲᱤ ᱮᱞᱟᱠᱟ ᱨᱮ ᱫᱷᱩᱢᱤ ᱫᱷᱚᱥ ᱥᱤᱢᱟᱹ ᱵᱟᱲᱦᱟᱣ ᱨᱮᱱᱟᱜ ᱥᱚᱢᱵᱷᱚᱵᱚᱱᱟ ᱦᱮᱱᱟᱜ ᱟᱠᱟᱫᱟ᱾ ᱫᱟᱨᱡᱤᱞᱤᱝ, ᱡᱚᱞᱯᱟᱭᱜᱩᱲᱤ, ᱠᱟᱞᱤᱢᱯᱚᱝ, ᱠᱳᱪᱵᱤᱦᱟᱨ ᱟᱨ ᱟᱞᱤᱯᱩᱨ ᱫᱩᱣᱟᱨ ᱨᱮᱱᱟᱜ ᱡᱩᱫᱟᱹ ᱡᱩᱫᱟᱹ ᱴᱷᱟᱶ ᱨᱮ ᱜᱟᱯᱟ ᱡᱳᱨ ᱥᱮᱨᱢᱟ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱜᱟᱭᱟᱱ ᱜᱟᱭᱱᱟᱦᱟᱨᱤ ᱢᱤᱱᱟᱠᱠᱷᱤ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮ ᱛᱮᱦᱮᱧ ᱫᱚᱞᱮ ᱱᱮᱣᱛᱟ ᱟᱠᱟᱫᱮᱭᱟ ᱧᱩᱛᱩᱢᱟᱱ ᱡᱟᱛᱨᱟ ᱚᱵᱷᱤᱱᱮᱛᱨᱤ ᱟᱨ ᱨᱮᱰᱤᱭᱳ ᱜᱟᱭᱟᱱ ᱨᱮᱱ ᱦᱚᱸ ᱵᱷᱟᱜᱮ ᱜᱟᱭᱱᱟᱦᱟᱨᱤ ᱚᱵᱷᱤᱱᱮᱛᱨᱤ ᱢᱟᱱᱚᱛᱤᱭᱟᱹ ᱢᱤᱱᱟᱠᱠᱷᱤ ᱥᱚᱨᱮᱱ᱾ ᱢᱟᱱᱚᱛᱤᱭᱟᱹ ᱥᱚᱨᱮᱱ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱢᱟᱱᱚᱛᱤᱭᱟᱹ ᱥᱚᱨᱮᱱ, ᱟᱢᱟᱜ ᱚᱲᱟᱜ ᱫᱚ ᱚᱠᱟᱨᱮ ᱠᱟᱱᱟ? ᱤᱧᱟᱹᱜ ᱚᱲᱟᱜ ᱫᱚ ᱦᱩᱭᱩᱜ ᱠᱟᱱᱟ ᱯᱚᱪᱷᱤᱢ ᱢᱮᱫᱤᱱᱯᱩᱨ ᱡᱮᱞᱟ ᱨᱮᱱᱟᱜ ᱥᱟᱞᱵᱚᱱᱤ ᱛᱷᱟᱱᱟ, ᱛᱟᱨᱤᱱᱪᱚᱠ ᱟᱛᱳ ᱨᱮ᱾ ᱱᱤᱛᱚᱜ ᱩᱢᱮᱨ ᱫᱚ ᱛᱤᱱᱟᱹᱜ ᱛᱟᱢ? ᱤᱧᱟᱹᱜ ᱩᱢᱮᱨ ᱫᱚ 58 ᱥᱮᱨᱢᱟ᱾ ᱚᱞᱚᱜ ᱯᱟᱲᱦᱟᱣ ᱫᱚ ᱛᱤᱱᱟᱹᱜ ᱦᱟᱹᱵᱤᱡ? ᱚᱞᱚᱜ ᱯᱟᱲᱦᱟᱣ ᱫᱚ ᱥᱠᱩᱞ ᱯᱷᱟᱭᱱᱮᱞ ᱦᱟᱹᱵᱤᱡ᱾ ᱵᱟᱯᱞᱟ ᱫᱚ ᱚᱠᱟᱨᱮ ᱦᱩᱭ ᱠᱟᱱᱟ? ᱵᱟᱯᱞᱟ ᱫᱚ 73 ᱥᱟᱞ ᱨᱮ ᱫᱤᱥᱚᱢ ᱨᱮᱜᱮ᱾ ᱚᱠᱚᱭᱟᱜ ᱩᱫᱽᱜᱟᱹᱣ ᱛᱮ ᱱᱚᱣᱟ ᱡᱟᱛᱨᱟ ᱨᱮᱫᱚᱢ ᱥᱮᱞᱮᱫ ᱞᱮᱱᱟ? ᱤᱧᱤᱡ ᱡᱟᱶᱟᱭ ᱩᱫᱽᱜᱟᱹᱣ ᱛᱮᱜᱮ᱾ ᱟᱭᱳ ᱫᱚᱢᱮ ᱨᱩᱥᱤᱠᱟᱭ ᱛᱟᱦᱮᱸ ᱞᱮᱱᱟ᱾ ᱚᱠᱟᱨᱮ ᱯᱳᱭᱞᱳᱢ ᱚᱵᱷᱤᱱᱚᱭ ᱞᱮᱫᱟ? ᱯᱳᱭᱞᱳ ᱫᱚ ᱡᱟᱶᱟᱭ ᱚᱲᱟᱜ ᱠᱷᱚᱱᱟᱜ ᱜᱮ᱾ ᱟᱫᱚ ᱟᱞᱮ ᱟᱛᱳ ᱨᱮᱱᱟᱜ ᱠᱷᱟᱱ ᱠᱟᱹᱴᱤᱡ ᱜᱟᱭᱟᱱ ᱥᱮ ᱚᱱᱟ ᱮᱠᱟᱝᱠᱚ ᱱᱟᱴᱚᱠ ᱠᱚ ᱩᱫᱩᱜ ᱵᱟᱲᱟᱭ ᱛᱟᱦᱮᱸᱫ, ᱚᱱᱟ ᱜᱟᱭᱟᱱ ᱨᱮ ᱤᱧ ᱱᱟᱭᱤᱠᱟ ᱨᱳᱞ ᱠᱚ ᱮᱢᱟᱫᱤᱧ ᱛᱟᱦᱮᱸᱫ᱾ ᱚᱱᱟ ᱫᱚ 77 ᱥᱟᱞ ᱨᱮ᱾ ᱚᱱᱟ ᱯᱩᱛᱷᱤ ᱨᱮᱱᱟᱜ ᱧᱩᱛᱩᱢ ᱫᱤᱥᱟᱹ ᱢᱮᱱᱟᱜ ᱛᱟᱢᱟ ᱱᱤᱛᱚᱜ? ᱥᱟᱠᱟᱢ ᱠᱩᱢᱵᱟᱹ, ᱵᱟᱦᱚᱧᱦᱟᱨ ᱤᱧᱟᱜ ᱜᱮ ᱚᱞ᱾ ᱦᱟᱱᱦᱟᱨ ᱦᱚᱧᱦᱟᱨ ᱜᱮ ᱯᱟᱦᱴᱟ ᱥᱮᱫ ᱠᱷᱚᱱ ᱚᱱᱠᱟᱱᱟᱜ ᱡᱟᱦᱟᱱᱟᱜ ᱢᱤᱫᱴᱟᱝ ᱵᱟᱫᱷᱟ ᱥᱮ ᱵᱟᱝ, ᱵᱟᱝ, ᱵᱟᱹᱦᱩ ᱵᱟᱝ᱾ ᱦᱮᱡ ᱠᱟᱛᱮᱫ ᱜᱮ ᱯᱳᱭᱞᱳ ᱠᱷᱚᱱ ᱜᱮ ᱡᱟᱛᱨᱟ ᱠᱚᱨᱮᱢ ᱟᱬᱜᱚᱭ ᱠᱟᱱᱟ, ᱦᱚᱸᱜᱼᱚ ᱱᱟ ᱠᱚ ᱛᱟᱦᱮᱸ ᱠᱟᱱᱟ ᱥᱮ? ᱵᱟᱝ, ᱦᱟᱱᱦᱟᱨᱤᱧ ᱫᱚ ᱵᱟᱭ ᱢᱟᱱᱟ ᱵᱟᱪᱚᱠ ᱟᱠᱟᱫᱤᱧᱟ᱾ ᱤᱱᱟᱹ ᱛᱟᱭᱚᱢ ᱫᱚ ᱟᱫᱚ ᱚᱠᱟ ᱚᱠᱟ ᱡᱟᱛᱨᱟ ᱫᱚᱞ ᱠᱚᱨᱮᱢ ᱥᱮᱞᱮᱫ ᱞᱮᱱᱟ? ᱠᱳᱞᱠᱟᱛᱟ ᱨᱮᱱᱟᱜ ᱵᱚᱰᱤᱜᱟᱨᱰ, ᱯᱩᱞᱤᱥ ᱞᱟᱭᱤᱱ ᱨᱮ ᱯᱟᱲᱟᱜ ᱜᱟᱭᱟᱱ ᱨᱤᱧ ᱥᱮᱞᱮᱫ ᱞᱮᱱᱟ᱾ ᱠᱳᱞᱠᱟᱛᱟ ᱩᱱ ᱫᱚᱢ ᱦᱮᱡ ᱟᱠᱟᱱᱟ? ᱦᱮᱡ ᱟᱠᱟᱱᱟᱹᱧ᱾ ᱱᱚᱰᱮ ᱫᱚ ᱚᱠᱟ ᱨᱮᱯᱮ ᱛᱟᱦᱮᱱ ᱛᱟᱦᱮᱸᱫ? ᱱᱚᱰᱮ ᱫᱚ ᱚᱱᱮ ᱟᱞᱤᱯᱩᱨ ᱥᱩᱨ ᱨᱮ ᱪᱮᱛᱞᱟ, ᱱᱤᱛᱚᱜ ᱦᱚᱸ ᱚᱸᱰᱮ ᱜᱮ ᱢᱮᱱᱟᱜ ᱦᱟᱛᱟᱲ ᱞᱮᱭᱟ ᱟᱨᱠᱤ᱾ ᱚᱸᱰᱮᱱ ᱠᱚ ᱠᱚ ᱩᱫᱩᱜ ᱞᱮᱫᱟ? ᱦᱮᱸ, ᱚᱸᱰᱮᱱ ᱠᱚᱜᱮ ᱠᱚ ᱥᱟᱶ ᱡᱟᱶᱟᱭ ᱦᱚᱸ ᱥᱮᱞᱮᱫ ᱮ ᱛᱟᱦᱮᱸ ᱞᱮᱱᱟ ᱤᱭᱟᱹ ᱨᱮ ᱥᱚᱫᱚᱥᱥᱚ ᱛᱮ, ᱟᱫᱚᱭ ᱢᱮᱱᱫᱟ, "ᱢᱟ ᱟᱢ ᱦᱚᱸ ᱛᱟᱦᱞᱮ ᱱᱚᱰᱮ ᱜᱮ ᱫᱟᱣ ᱠᱚ ᱮᱢᱟᱢ ᱠᱟᱱᱟ, ᱵᱚᱞᱚᱱ ᱢᱮ᱾" ᱠᱚᱨᱟᱣ ᱞᱮᱫᱟᱞᱮ ᱯᱳᱭᱞᱳ ᱯᱷᱟᱹᱜᱩᱱ᱾ ᱯᱚᱪᱷᱤᱢ ᱵᱟᱝᱞᱟ ᱨᱮ ᱡᱟᱛᱨᱟ ᱨᱮᱱᱟᱜ ᱵᱟᱹᱭ ᱵᱟᱹᱭ ᱛᱮ ᱠᱷᱮᱨᱣᱟᱞ ᱚᱯᱮᱨᱟ ᱠᱚ ᱛᱟᱦᱮᱸ ᱠᱟᱱᱟ᱾ ᱱᱚᱛᱮ ᱢᱚᱱᱮ ᱦᱚᱭ ᱠᱟᱥᱤᱯᱩᱨ ᱫᱤᱥᱚᱢ ᱠᱚ ᱥᱮᱫ ᱦᱚᱸ ᱱᱚᱝᱠᱟᱱᱟᱜ ᱤᱭᱟᱹ ᱠᱚᱠᱚ ᱛᱟᱦᱮᱸ ᱠᱟᱱᱟ᱾ ᱠᱟᱱᱟ᱾ ᱤᱱᱟᱹ ᱠᱟᱛᱮ ᱟᱨᱚ? 81 ᱥᱟᱞ ᱨᱮᱫᱚ ᱠᱳᱞᱠᱟᱛᱟ ᱱᱟᱣᱟ ᱠᱷᱮᱨᱣᱟᱞ ᱚᱯᱮᱨᱟ ᱨᱮ ᱫᱟᱣᱤᱧ ᱧᱟᱢ ᱞᱮᱫᱟ᱾ ᱚᱱᱟ ᱫᱚ ᱠᱷᱮᱨᱣᱟᱞ ᱚᱯᱮᱨᱟ ᱠᱷᱚᱱ ᱜᱮ ᱨᱟᱹᱯᱩᱫ ᱠᱟᱛᱮ ᱱᱟᱣᱟ ᱠᱷᱮᱨᱣᱟᱞ ᱚᱯᱮᱨᱟ ᱨᱮ ᱠᱷᱮᱨᱣᱟᱞ ᱚᱯᱮᱨᱟ ᱤᱧ ᱫᱚ ᱫᱟᱣᱤᱧ ᱧᱟᱢ ᱞᱮᱫᱟ᱾ ᱚᱠᱟ ᱚᱠᱟ ᱯᱩᱛᱷᱤ ᱨᱮᱢ ᱚᱵᱷᱤᱱᱚᱭ ᱞᱮᱫᱟ? ᱚᱸᱰᱮ ᱫᱚ, ᱚᱱᱟ ᱨᱮᱫᱚ ᱞᱚ ᱵᱤᱨ᱾ ᱡᱚᱫᱩᱱᱟᱛᱷ ᱵᱟᱹᱵᱩᱣᱟᱜ ᱚᱞ᱾ ᱦᱮᱸ, ᱡᱚᱫᱩᱱᱟᱛᱷ ᱵᱟᱹᱵᱩᱣᱟᱜ᱾ ᱛᱟᱦᱞᱮ ᱫᱷᱤᱨᱤ ᱵᱚᱸᱜᱟ, ᱥᱤᱠᱟᱹᱨᱤᱭᱟᱹ, ᱚᱞ ᱜᱟᱭᱟᱱ, ᱚᱱᱟ ᱠᱚᱨᱮᱧ ᱠᱚᱨᱟᱣ ᱟᱠᱟᱫᱟ᱾ ᱚᱯᱮᱨᱟ ᱠᱚᱫᱚ ᱤᱱᱟᱹ ᱱᱟᱣᱟ ᱠᱷᱮᱨᱣᱟᱞ ᱚᱯᱮᱨᱟ ᱥᱮ ᱟᱨᱦᱚᱸ ᱮᱴᱟᱜ ᱚᱯᱮᱨᱟ ᱠᱟᱱᱟ? ᱚᱱᱟ ᱯᱚᱨᱮ ᱫᱚ ᱟᱜᱼᱥᱟᱨ ᱚᱯᱮᱨᱟ ᱨᱮ ᱫᱟᱣᱤᱧ ᱧᱟᱢ ᱞᱮᱫᱟ᱾ ᱚᱱᱟ ᱨᱮᱫᱚ ᱢᱮᱫ ᱫᱟᱜ, ᱟᱹᱭᱫᱟᱹᱨᱤ, ᱦᱤᱞᱤ ᱫᱩᱞᱟᱹᱲ᱾ ᱟᱪᱪᱷᱟ, ᱦᱮᱸ᱾ ᱤᱱᱟᱹ ᱛᱟᱭᱚᱢ ᱫᱚ ᱟᱨ? ᱱᱟᱣᱟ ᱨᱟᱹᱥᱠᱟᱹ ᱢᱚᱦᱚᱞ ᱨᱮ ᱫᱟᱣᱤᱧ ᱧᱟᱢ ᱞᱮᱫᱟ᱾ ᱪᱮᱫ ᱯᱩᱛᱷᱤ ᱚᱱᱟ ᱫᱚ ᱛᱟᱦᱮᱸ ᱠᱟᱱᱟ? ᱥᱟᱲ ᱵᱟᱦᱟ ᱨᱮ ᱥᱩᱸᱜᱟᱹ, ᱞᱤᱯᱤ ᱜᱷᱩᱴᱩ ᱨᱮ ᱵᱟᱱᱟᱢ ᱥᱟᱰᱮ᱾ ᱦᱮᱸ᱾ ᱚᱱᱟ ᱛᱟᱭᱚᱢ ᱦᱚᱸ ᱟᱨᱦᱚᱸ ᱥᱟᱜᱮᱱ ᱢᱮᱞᱟᱝᱠᱤ ᱨᱮ ᱫᱟᱣᱤᱧ ᱧᱟᱢ ᱞᱮᱫᱟ, 93-94 ᱥᱟᱞ ᱨᱮ᱾ ᱚᱱᱟ ᱨᱮᱱᱟᱜ ᱫᱚ ᱢᱟᱨᱮᱰᱤ ᱢᱟᱲᱟᱨ ᱵᱟᱦᱟ, ᱢᱤᱫ ᱴᱷᱚᱯ ᱢᱮᱫ ᱫᱟᱜ, ᱚᱱᱟ ᱨᱤᱧ ᱫᱟᱣᱤᱧ ᱧᱟᱢ ᱞᱮᱫᱟ᱾ ᱛᱟᱭᱚᱢ ᱫᱚ ᱟᱨᱦᱚᱸ ᱠᱷᱮᱨᱣᱟᱞ ᱰᱨᱟᱢᱟᱴᱤᱠ ᱨᱮᱦᱚᱸ ᱫᱟᱣᱤᱧ ᱧᱟᱢ ᱞᱮᱫᱟ᱾ ᱚᱱᱟ ᱫᱚ ᱢᱟᱱᱚᱛᱟᱱ ᱠᱷᱮᱨᱣᱟᱞ ᱥᱚᱨᱮᱱ ᱜᱚᱢᱠᱮ ᱛᱟᱹᱠᱤᱱᱟᱜ ᱟᱢ ᱫᱚ ᱚᱠᱚᱭ, ᱤᱧ ᱠᱷᱮᱨᱣᱟᱞᱤᱧ ᱢᱮᱢᱮᱱ ᱠᱟᱱᱟ, ᱱᱚᱣᱟ ᱵᱟᱨᱭᱟ ᱯᱩᱛᱷᱤ ᱨᱮ᱾ ᱚᱱᱟ ᱛᱤᱱᱟᱹᱜ ᱥᱟᱞ ᱠᱟᱱᱟ ᱚᱱᱟ ᱫᱚ? ᱚᱱᱟ ᱫᱚ 2001 ᱥᱟᱞ ᱨᱮ᱾ ᱚᱱᱟ ᱢᱟᱲᱟᱝ ᱨᱮ ᱟᱨᱦᱚᱸ, ᱢᱟᱱᱮ, ᱵᱚᱨᱫᱷᱚᱢᱟᱱ ᱡᱮᱞᱟ ᱯᱟᱲᱟᱜ ᱠᱟᱱᱟ, ᱚᱱᱟ ᱫᱚ 92-93 ᱥᱟᱞ ᱨᱮ ᱢᱟᱱᱚᱛᱟᱱ ᱨᱩᱵᱤᱞᱟᱞ ᱴᱩᱰᱩ ᱜᱚᱢᱠᱮ ᱛᱟᱹᱠᱤᱱᱟᱜ ᱚᱞ ᱵᱷᱤᱰᱤᱭᱳ ᱠᱮᱥᱮᱴ ᱤᱧ ᱠᱚᱨᱟᱣ ᱞᱟᱜᱼᱟ ᱯᱟᱹᱨᱥᱤ ᱠᱷᱟᱹᱛᱤᱨ, ᱟᱨ ᱥᱤᱫᱷᱩ ᱠᱟᱹᱱᱦᱩ ᱢᱟᱭᱟᱢ ᱚᱰᱤᱭᱳ ᱠᱮᱥᱮᱴ ᱤᱧ ᱠᱚᱨᱟᱣ ᱞᱮᱫᱟ᱾ ᱚᱱᱟ ᱛᱟᱭᱚᱢ ᱫᱚ 1996 ᱥᱟᱞ ᱨᱮᱫᱚ ᱠᱷᱚᱱ ᱢᱩᱨᱢᱩ ᱜᱚᱢᱠᱮ ᱛᱟᱹᱠᱤᱱᱟᱜ ᱚᱞ ᱚᱰᱤᱭᱳ ᱠᱮᱥᱮᱴ ᱤᱧ ᱵᱮᱱᱟᱣ ᱞᱮᱫᱟ, ᱚᱱᱟ ᱫᱚ ᱥᱟᱹᱜᱩᱱ ᱠᱩᱱᱟᱹᱢᱤ᱾ ᱟᱨᱦᱚᱸ ᱱᱩᱭ ᱨᱩᱵᱤᱞᱟᱞ ᱴᱩᱰᱩ ᱜᱚᱢᱠᱮ ᱛᱟᱹᱠᱤᱱᱟᱜ 1994 ᱥᱟᱞ ᱨᱮᱫᱚ ᱵᱟᱵᱟ ᱛᱤᱞᱠᱟᱹ ᱢᱟᱹᱡᱷᱤ, ᱚᱱᱟ ᱫᱚ ᱥᱮᱬᱟ ᱜᱟᱭᱟᱱᱤᱧ ᱠᱚᱨᱟᱣ ᱞᱮᱫᱟ᱾ 2005 ᱥᱟᱞ ᱨᱮᱫᱚ ᱢᱤᱫᱴᱟᱝ ᱥᱤᱱᱮᱢᱟ ᱨᱮ ᱫᱟᱣᱤᱧ ᱧᱟᱢ ᱞᱮᱫᱟ, ᱥᱤᱛᱟᱹ ᱱᱟᱞᱟ ᱨᱮ ᱥᱟᱹᱜᱩᱱ ᱥᱩᱯᱟᱹᱨᱤ᱾ ᱟᱪᱪᱷᱟ, ᱟᱪᱪᱷᱟ᱾ ᱟᱭᱳᱣᱟᱜ ᱨᱳᱞ ᱧᱟᱢ ᱞᱤᱫᱟᱹᱧ᱾ ᱚᱱᱟ ᱫᱚᱢ ᱠᱚᱨᱟᱣ ᱠᱟᱫᱟ? ᱠᱚᱨᱟᱣ ᱠᱟᱫᱟ᱾ ᱟᱨ 2009 ᱥᱟᱞ ᱨᱮᱫᱚ ᱚᱱᱟ ᱦᱚᱸ ᱥᱟᱱᱛᱟᱲᱤ ᱥᱤᱱᱮᱢᱟ, ᱟᱸᱥ ᱛᱟᱦᱮᱸᱭᱮᱱᱟ ᱟᱢᱨᱮ, ᱱᱚᱣᱟ ᱜᱮ ᱢᱩᱪᱟᱹᱫ ᱥᱤᱱᱮᱢᱟ ᱛᱤᱧ᱾ ᱚᱠᱟ ᱞᱮᱠᱟᱱᱟᱜ ᱪᱩᱨᱤᱛ ᱨᱮ ᱟᱢᱮᱢ ᱚᱵᱷᱤᱱᱚᱭ ᱛᱟᱦᱮᱸᱫ? ᱤᱧ ᱫᱚ ᱟᱭᱳᱣᱟᱜ ᱵᱮᱥᱤᱨ ᱵᱷᱟᱜᱽ ᱟᱨ ᱥᱟᱭᱤᱰ ᱱᱟᱭᱤᱠᱟ᱾ ᱡᱟᱦᱟᱸᱢ ᱚᱵᱷᱤᱱᱚᱭ ᱠᱟᱫᱟ, ᱢᱟᱱᱮ ᱩᱭᱦᱟᱹᱨ ᱢᱮᱱᱟᱜ ᱡᱮ ᱱᱚᱰᱮ ᱫᱚ ᱠᱷᱩᱵ ᱵᱷᱟᱜᱮ ᱱᱚᱣᱟ ᱯᱩᱛᱷᱤ ᱨᱮᱧ ᱚᱵᱷᱤᱱᱚᱭ ᱠᱷᱟᱱ, ᱫᱤᱥᱟᱹ ᱢᱮᱱᱟᱜ ᱛᱟᱢᱟ? ᱦᱮᱸ, ᱢᱮᱱᱟᱜ ᱛᱤᱧᱟ᱾ ᱦᱮᱸ᱾ ᱞᱚ ᱵᱤᱨ ᱨᱮᱱᱟᱜ ᱢᱤᱫᱴᱟᱝ ᱤᱧ ᱞᱟᱹᱭᱫᱟ᱾ ᱤᱧ ᱦᱚᱸ ᱟᱢ ᱞᱮᱠᱟᱱ ᱱᱤᱥᱟᱨᱚᱛᱤ ᱴᱩᱣᱟᱹᱨ ᱠᱩᱲᱤ ᱜᱤᱫᱽᱨᱟᱹ ᱫᱟᱫᱟ, ᱮᱸᱜᱟᱧ ᱚᱠᱚᱭ ᱵᱟᱹᱧ ᱵᱟᱰᱟᱭᱟ, ᱟᱹᱯᱩᱧ ᱦᱚᱸ ᱚᱠᱚᱭ ᱠᱟᱱᱟᱭ ᱵᱟᱹᱧ ᱵᱟᱰᱟᱭᱟ, ᱵᱟᱧᱪᱟᱣ ᱢᱮᱱᱟᱜ ᱠᱤᱱᱟ ᱥᱮ ᱵᱟᱝᱟ᱾ ᱤᱧ ᱫᱚ ᱵᱤᱫᱷᱩᱣᱟᱹ ᱥᱮ ᱥᱚᱱᱚᱛ ᱨᱤᱱᱤᱡ ᱠᱩᱲᱤ ᱜᱤᱫᱽᱨᱟᱹ ᱠᱟᱹᱱᱟᱹᱧ ᱫᱟᱫᱟ, ᱵᱟᱝᱜᱤᱧ ᱵᱟᱰᱟᱭᱟ᱾ ᱤᱧ ᱫᱩᱧ ᱦᱟᱨᱟ ᱟᱠᱟᱱᱟ ᱱᱚᱣᱟ ᱱᱟᱜᱟ ᱟᱥᱨᱚᱢ ᱨᱮᱜᱮ, ᱢᱤᱫ ᱱᱟᱜᱟ ᱵᱟᱵᱟ ᱫᱟᱭᱟ ᱫᱩᱞᱟᱹᱲ ᱛᱮ᱾ ᱪᱮᱫ ᱤᱧ ᱞᱟᱹᱭᱟᱢᱟ ᱫᱟᱫᱟ, ᱱᱚᱣᱟ ᱞᱮᱞᱮᱸᱜᱮᱫ ᱡᱤᱣᱤ ᱨᱮᱱᱟᱜ ᱠᱟᱛᱷᱟ᱾ ᱨᱮᱰᱤᱭᱳ ᱜᱟᱭᱟᱱ ᱨᱮᱫᱚ ᱛᱤᱱᱟᱹᱜ ᱥᱟᱞ ᱠᱷᱚᱱᱮᱢ ᱥᱮᱞᱮᱫ ᱞᱮᱱᱟ? ᱨᱮᱰᱤᱭᱳ ᱜᱟᱭᱟᱱ ᱨᱮᱫᱚ 1982 ᱥᱟᱞ ᱨᱮ᱾ 82 ᱥᱟᱞ ᱨᱮ᱾ ᱱᱚᱰᱮ ᱚᱱᱠᱟᱱᱟᱜ ᱛᱤᱱᱟᱹᱜ ᱜᱟᱱ ᱯᱩᱛᱷᱤ ᱨᱮ ᱟᱢᱮᱢ ᱚᱵᱷᱤᱱᱚᱭ ᱠᱟᱫᱟ? ᱱᱚᱰᱮ ᱫᱚ ᱧᱩᱛᱩᱢ ᱡᱩᱫᱤ ᱢᱤᱫᱴᱟᱝ ᱵᱟᱨᱭᱟ ᱩᱭᱦᱟᱹᱨ ᱢᱮᱱᱟᱜ ᱛᱟᱢᱟ᱾ ᱱᱚᱰᱮ ᱫᱚ 25ᱴᱤ ᱜᱟᱱ ᱫᱚᱧ ᱜᱟᱭᱟᱱ ᱟᱠᱟᱫᱟ᱾ 25ᱴᱤ ᱜᱟᱱ, ᱛᱟᱨ ᱢᱟᱱᱮ 82 ᱥᱟᱞ ᱛᱟᱭᱚᱢ ᱥᱮᱫ ᱠᱷᱚᱱ 2005-6 ᱥᱟᱞ ᱦᱟᱹᱵᱤᱡ ᱫᱚ ᱠᱚᱨᱟᱣ ᱤᱫᱤ ᱠᱟᱫᱟ᱾ ᱦᱮᱸ, ᱦᱮᱸ, ᱦᱮᱸ᱾ ᱢᱤᱫ ᱵᱟᱨ ᱚᱱᱠᱟᱱᱟᱜ ᱧᱩᱛᱩᱢᱟᱱ ᱯᱩᱛᱷᱤ ᱡᱩᱫᱤ ᱫᱤᱥᱟᱹ ᱢᱮᱱᱟᱜ ᱛᱟᱢᱟ᱾ ᱦᱮᱸ, ᱢᱚᱱᱮ ᱢᱮᱱᱟᱜ ᱛᱤᱧᱟ᱾ ᱦᱮᱸ, ᱡᱮᱢᱚᱱ ᱥᱤᱸᱫᱩᱨ ᱫᱚ ᱯᱳᱭᱞᱳ ᱜᱟᱭᱟᱱ ᱛᱤᱧ, ᱟᱹᱠᱷᱤᱨ ᱟᱦᱞᱟ, ᱠᱩᱲᱤᱡ ᱛᱩᱠᱟᱹ, ᱠᱩᱞᱦᱤ ᱢᱩᱪᱟᱹᱫ ᱟᱡᱟᱨ, ᱥᱟᱠᱟᱢ ᱠᱮᱨᱟ ᱜᱚᱱᱚᱝ, ᱠᱚᱪᱮ ᱦᱚᱨᱟᱥᱤ, ᱵᱟᱲ, ᱦᱚᱯᱚᱱ ᱢᱟᱭᱟ, ᱴᱚᱠ ᱡᱤᱵᱚᱱ ᱵᱟᱲᱮ ᱵᱟᱦᱟ, ᱤᱫᱤᱧ ᱢᱮ ᱵᱟᱹᱵᱩ ᱟᱯᱟᱛ ᱯᱟᱴᱟᱵᱤᱸᱫᱟᱹ ᱧᱮᱞ, ᱦᱟᱲᱫᱟ ᱦᱟᱲᱟᱢᱟᱜ ᱫᱚᱦᱲᱟ ᱵᱟᱯᱞᱟ, ᱫᱷᱚᱨᱚᱢ ᱠᱟᱹᱢᱤ, ᱵᱟᱹᱡᱟᱹᱞ, ᱥᱤᱸᱫᱩᱨ, ᱡᱤᱛᱠᱟᱹᱨ ᱚᱱᱚᱞᱤᱭᱟᱹ, ᱠᱤᱨᱭᱟᱹ, ᱱᱟᱪᱟᱨ, ᱦᱚᱯᱚᱱ ᱢᱟᱹᱭ, ᱥᱚᱝᱥᱟᱨ, ᱢᱟᱨᱥᱟᱞ, ᱦᱚᱸᱜᱼᱚ ᱱᱚᱣᱟ ᱠᱚᱨᱮᱧ ᱚᱵᱷᱤᱱᱚᱭ ᱟᱠᱟᱫᱟ᱾ ᱦᱚᱸᱜᱼᱚᱭ ᱡᱮ ᱱᱩᱱ ᱜᱚᱴᱟᱝ ᱯᱩᱛᱷᱤ ᱨᱮ, ᱡᱟᱛᱨᱟ ᱨᱮ, ᱨᱮᱰᱤᱭᱳ ᱨᱮ ᱟᱢᱮᱢ ᱚᱵᱷᱤᱱᱚᱭ ᱟᱠᱟᱫ, ᱛᱚ ᱦᱚᱲ ᱟᱢ ᱤᱫᱤ ᱠᱟᱛᱮᱫ ᱚᱠᱟ ᱞᱮᱠᱟ ᱠᱚ ᱞᱟᱹᱭ ᱵᱟᱲᱟᱭ ᱛᱟᱦᱮᱸᱱ, ᱟᱢᱟᱜ ᱟᱹᱭᱠᱟᱹᱣ ᱚᱠᱟ ᱞᱮᱠᱟ? ᱡᱟᱦᱟᱸ ᱥᱮᱫ ᱠᱚᱨᱮ ᱜᱮ ᱢᱟᱱᱮ ᱪᱟᱞᱟᱣ ᱠᱟᱹᱱᱟᱹᱧ, ᱦᱚᱲ ᱛᱚ ᱵᱟᱠᱚ ᱧᱮᱞ ᱧᱟᱢ ᱟᱠᱟᱫᱤᱧᱟ, ᱤᱧ ᱫᱚ, ᱤᱧᱟᱹᱜ ᱫᱚ ᱟᱲᱟᱝ ᱠᱚ ᱟᱸᱡᱚᱢ ᱟᱠᱟᱫᱟ᱾ ᱨᱮᱰᱤᱭᱳ ᱨᱮᱫᱚ? ᱦᱮᱸ, ᱨᱮᱰᱤᱭᱳ ᱨᱮᱫᱚ᱾ ᱯᱮᱲᱟ ᱠᱚᱴᱷᱮᱱᱤᱧ ᱪᱟᱞᱟᱣ ᱞᱮᱱᱠᱷᱟᱱ ᱟᱫᱚ ᱠᱚ ᱢᱮᱱᱟ, "ᱱᱩᱭᱮ ᱱᱚᱝᱠᱟ ᱡᱟᱛᱨᱟ ᱞᱮᱠᱟᱭ ᱠᱚᱨᱟᱣ ᱠᱮᱫᱟ, ᱟᱯᱮ ᱯᱮ ᱟᱸᱡᱚᱢ ᱟᱠᱟᱫᱟ?" ᱟᱫᱚᱧ ᱢᱮᱛᱟᱫ ᱠᱚᱣᱟ, "ᱦᱮᱸ, ᱤᱧ ᱦᱚᱧ ᱟᱸᱡᱚᱢ ᱟᱠᱟᱫᱟ᱾" ᱟᱫᱚ ᱤᱧ ᱜᱤᱧ ᱠᱩᱞᱤᱭᱮᱫ ᱠᱚᱣᱟ, "ᱪᱮᱫ ᱞᱮᱠᱟ ᱯᱮ ᱵᱩᱡᱽ ᱠᱮᱫᱟ?" ᱢᱮᱱᱫᱟ, "ᱮᱢᱚᱱ ᱞᱮ ᱨᱟᱜ ᱠᱮᱫᱟ, ᱮᱠᱫᱚᱢ ᱡᱷᱚᱛᱚ ᱦᱚᱲ᱾" ᱟᱫᱚᱧ ᱢᱮᱱᱫᱟ, "ᱚᱠᱟ ᱨᱮᱯᱮ ᱨᱟᱜ ᱠᱮᱫᱟ?" ᱢᱮᱱᱫᱟ, "ᱟᱹᱞᱩ ᱵᱟᱲᱜᱮ ᱨᱮ᱾" ᱢᱮᱱᱫᱟ, "ᱟᱹᱞᱩ ᱞᱮ ᱞᱟᱭᱮᱫ ᱛᱟᱦᱮᱸ ᱠᱟᱱ, ᱨᱮᱰᱤᱭᱳ ᱫᱚᱞᱮ ᱤᱫᱤ ᱠᱟᱫᱟ᱾" ᱦᱮᱸ, ᱩᱱ ᱡᱚᱠᱷᱟᱜ ᱫᱚ ᱨᱮᱰᱤᱭᱳ ᱫᱚ ᱡᱷᱚᱛᱚ ᱦᱚᱲ ᱴᱷᱮᱱ ᱫᱚ ᱵᱟᱝ ᱛᱟᱦᱮᱸ ᱞᱮᱱᱟ᱾ ᱟᱨᱦᱚᱸ ᱢᱤᱫ ᱦᱚᱲ ᱫᱚᱭ ᱢᱮᱱᱫᱟ, "ᱟᱞᱮ ᱫᱚ ᱦᱳᱲᱳ ᱤᱨ ᱡᱚᱠᱷᱟᱜ ᱵᱟᱹᱫᱽ ᱨᱮᱠᱚ ᱤᱫᱤ ᱠᱟᱫᱟ ᱨᱮᱰᱤᱭᱳ᱾" ᱟᱫᱚ ᱥᱟᱹᱨᱤ ᱪᱚ ᱱᱟᱥᱮ ᱪᱚ ᱵᱟᱹᱧ ᱵᱟᱲᱟᱭᱟ, ᱛᱚ ᱞᱟᱹᱭ ᱠᱟᱣᱫᱤᱧᱟ᱾ ᱦᱮᱸ, ᱟᱨ ᱚᱱᱟ ᱵᱟᱸᱠᱩᱲᱟ ᱨᱮᱱᱟᱜ ᱪᱷᱟᱛᱱᱟ ᱥᱮᱫ ᱦᱚᱸ ᱩᱱᱠᱩ, ᱟᱫᱚ ᱢᱤᱫ ᱫᱤᱱ ᱯᱷᱳᱱ ᱛᱮ ᱱᱮᱛᱟᱨ, ᱦᱮᱸ ᱱᱮᱛᱟᱨ, ᱟᱫᱚ ᱠᱚ ᱞᱟᱹᱭᱫᱟ, "ᱟᱢ ᱫᱚ ᱚᱠᱚᱭ ᱠᱟᱱᱟᱢ?" ᱟᱫᱚᱧ ᱢᱮᱱᱫᱟ, "ᱵᱟᱹᱵᱩ, ᱟᱞᱚᱢ ᱵᱚᱛᱚᱨᱚᱜᱼᱟ, ᱤᱧ ᱫᱚ ᱠᱩᱲᱤ ᱦᱚᱯᱚᱱ ᱠᱟᱹᱱᱟᱹᱧ ᱛᱚ, ᱤᱧ ᱫᱚ ᱦᱚᱭᱛᱳ ᱟᱢ ᱢᱟᱨᱟᱭᱩ ᱦᱚᱧ ᱦᱩᱭ ᱫᱟᱲᱮᱭᱟᱜᱼᱟ, ᱟᱢ ᱡᱷᱤ ᱞᱮᱠᱟ ᱥᱚᱢᱯᱚᱠ ᱦᱚᱧ ᱦᱩᱭ ᱫᱟᱲᱮᱭᱟᱜᱼᱟ, ᱱᱩᱭᱟᱜ ᱯᱷᱳᱱ ᱱᱚᱢᱵᱚᱨ ᱤᱢᱟᱹᱧ ᱢᱮ᱾" ᱟᱫᱚ ᱧᱩᱛᱩᱢᱤᱧ ᱞᱟᱹᱭ ᱟᱫᱮᱭᱟ, "ᱮ ᱵᱟᱹᱵᱩ, ᱤᱧ ᱫᱚ ᱨᱮᱰᱤᱭᱳ ᱨᱤᱧ ᱜᱟᱭᱟᱱᱟ, ᱤᱧ ᱫᱚ ᱢᱤᱱᱟᱠᱠᱷᱤ ᱥᱚᱨᱮᱱ᱾" "ᱮ ᱡᱷᱤ, ᱟᱢ ᱫᱚ ᱤᱧ ᱨᱮᱱ ᱠᱟᱱᱟᱢ᱾" ᱢᱮᱱᱫᱟ, "ᱦᱚᱲ ᱫᱚ ᱵᱟᱹᱧ ᱧᱮᱞ ᱟᱠᱟᱫ ᱢᱮᱭᱟ, ᱵᱟᱝ, ᱜᱟᱭᱟᱱ ᱫᱚᱞᱮ ᱟᱸᱡᱚᱢ ᱟᱠᱟᱫᱟ᱾ ᱟᱫᱚᱧ, ᱪᱮᱫ ᱞᱮᱠᱟ ᱯᱮ ᱵᱩᱡᱷᱟᱹᱣ ᱟᱠᱟᱫᱟ? ᱫᱟ ᱟᱞᱮ ᱜᱟᱛᱮ ᱠᱚᱲᱟ ᱫᱚ ᱡᱚᱠᱷᱚᱱ ᱜᱮᱞᱮ ᱟᱸᱡᱚᱢ ᱟᱠᱟᱫ ᱛᱟᱢᱟ ᱟᱢᱟᱜ ᱜᱟᱭᱟᱱ, ᱢᱮᱫ ᱫᱟᱜ ᱫᱚᱞᱮ ᱡᱚᱨᱚ ᱟᱠᱟᱫᱟ᱾ ᱜᱮ ᱢᱮᱫ ᱫᱟᱜ ᱡᱚᱨᱚᱜ ᱛᱤᱧᱟ᱾ ᱟᱹᱰᱤ ᱩᱛᱟᱹᱨ ᱚᱱᱠᱟᱧ ᱧᱟᱢ ᱟᱠᱟᱫᱟ, ᱟᱹᱰᱤ ᱫᱷᱟᱣ, ᱟᱹᱰᱤ ᱫᱷᱟᱣ᱾ ᱟᱫᱚ ᱢᱚᱱᱮ ᱛᱮᱫᱚᱧ ᱢᱚᱱᱮᱭᱮᱫᱟ ᱤᱧ ᱫᱚ ᱫᱤᱥᱚᱢ ᱦᱚᱲ ᱫᱚ ᱠᱩᱥᱤ ᱦᱚᱪᱚ ᱟᱠᱟᱫ ᱠᱚᱣᱟ᱾ ᱦᱮᱸ᱾ ᱟᱫᱚ ᱤᱧᱤᱡ ᱡᱟᱶᱟᱭ ᱫᱚ ᱫᱚᱢᱮ ᱠᱩᱥᱤ, ᱞᱟᱹᱭᱫᱟ, ᱡᱩᱫᱤ ᱦᱚᱯᱚᱱ ᱦᱚᱯᱚᱱ ᱜᱮᱠᱚ ᱮᱢᱟᱢᱟ ᱨᱳᱞ, ᱟᱢ ᱫᱚ ᱚᱱᱟ ᱫᱚ ᱯᱷᱩᱴᱟᱹᱣ ᱨᱟᱠᱟᱵ ᱜᱮ ᱦᱩᱭᱩᱜ ᱛᱟᱢᱟ᱾ ᱦᱮᱸ, ᱚᱱᱟᱜᱮ ᱤᱧᱟᱹᱜ ᱫᱚ ᱟᱸᱥ ᱫᱚ ᱯᱩᱨᱟᱹᱣ ᱛᱤᱧ ᱢᱮ᱾ ᱠᱟᱨᱚᱱ ᱫᱚ ᱦᱩᱭᱩᱜ ᱠᱟᱱᱟ, ᱤᱧ ᱡᱟᱶᱟᱭᱟᱜ ᱨᱟᱹᱥᱠᱟᱹ ᱫᱚ ᱪᱟᱹᱠᱨᱤ ᱠᱟᱹᱴᱤᱡ ᱦᱚᱯᱚᱱ ᱧᱚᱜ ᱟᱜ ᱤᱧ ᱧᱟᱢ ᱞᱮᱫᱟ, ᱵᱟᱭ ᱪᱟᱹᱠᱨᱤ ᱦᱚᱪᱚ ᱟᱹᱫᱤᱧᱟ᱾ ᱟᱫᱚᱭ ᱞᱟᱹᱭᱫᱟ, ᱚᱠᱟᱨᱮ ᱪᱟᱹᱠᱨᱤ ᱫᱚᱢ ᱧᱟᱢ ᱞᱮᱫᱟ? ᱪᱟᱹᱠᱨᱤ ᱫᱚ ᱫᱤᱥᱚᱢ ᱨᱮᱜᱮ, ᱢᱟᱱᱮ ᱯᱨᱟᱭᱢᱟᱨᱤ ᱥᱠᱩᱞ ᱨᱮ᱾ ᱟᱫᱚᱭ ᱞᱟᱹᱭᱫᱟ, ᱤᱧ ᱡᱚᱠᱷᱚᱱᱤᱧ ᱪᱟᱹᱠᱨᱤᱭᱮᱫᱟ, ᱟᱢ ᱫᱚ ᱟᱞᱚᱢ ᱪᱟᱹᱠᱨᱤᱭᱟ, ᱵᱟᱱᱟ ᱦᱚᱲ ᱪᱟᱹᱠᱨᱤ ᱞᱮᱠᱷᱟᱱ ᱡᱟᱦᱟᱸ ᱛᱤᱥ ᱜᱤᱫᱽᱨᱟᱹ ᱯᱤᱫᱽᱨᱟᱹ ᱵᱟᱞᱟᱝ ᱦᱚᱲ ᱫᱟᱲᱮᱭᱟᱠᱚᱣᱟ᱾ ᱚᱱᱟ ᱠᱷᱟᱹᱛᱤᱨ ᱩᱱᱤ ᱫᱚ ᱱᱚᱰᱮ ᱚᱰᱤᱥᱚᱱ ᱮᱢ ᱞᱟᱹᱜᱤᱫ ᱮ ᱯᱷᱤᱞᱟᱯ ᱟᱹᱫᱤᱧᱟ᱾ ᱱᱤᱛ ᱡᱟᱛᱨᱟ ᱠᱚᱢ ᱧᱮᱞ ᱵᱟᱲᱟᱭᱮᱫᱟ ᱛᱚ? ᱦᱮᱸ᱾ ᱟᱨ ᱤᱱᱟᱹ ᱥᱚᱢᱚᱭ ᱡᱟᱦᱟᱸ ᱠᱚᱨᱮ ᱚᱱᱟ ᱥᱴᱮᱡᱽ ᱠᱚᱨᱮ ᱯᱮ ᱪᱟᱞᱟᱣ ᱵᱟᱲᱟ ᱟᱠᱟᱱᱟ, ᱥᱴᱮᱡᱽ ᱨᱮᱢ ᱚᱵᱷᱤᱱᱚᱭ ᱠᱷᱟᱱ ᱦᱟᱛ ᱛᱟᱞᱤ ᱧᱩᱨᱦᱟᱹᱜ ᱠᱟᱱᱟ ᱥᱮ? ᱢᱤᱫᱴᱟᱝ ᱩᱫᱟᱦᱚᱨᱚᱱᱤᱧ ᱮᱢ ᱮᱫᱟ ᱟᱨᱠᱤ, ᱚᱱᱟ ᱫᱚ ᱟᱜᱼᱥᱟᱨ ᱚᱯᱮᱨᱟ ᱨᱮᱱᱟᱜ, ᱚᱱᱟ ᱫᱚ ᱦᱟᱱᱟ ᱟᱥᱟᱱᱥᱳᱞ ᱥᱳᱨ ᱵᱮᱞᱡᱷᱩᱯᱟ ᱢᱮᱱᱛᱮ ᱢᱤᱫᱴᱟᱝ ᱡᱟᱭᱜᱟ ᱨᱮ᱾ ᱟᱪᱪᱷᱟ᱾ ᱤᱧᱟᱹᱜ ᱫᱚ ᱵᱟᱨᱥᱤᱧ ᱛᱟᱦᱮᱸ ᱞᱮᱱ ᱛᱤᱧᱟ᱾ ᱟᱫᱚ ᱯᱨᱚᱛᱷᱚᱢ ᱫᱤᱱ ᱦᱤᱞᱳᱜ ᱫᱚ ᱤᱧ ᱪᱟᱞᱟᱣ ᱠᱟᱹᱱᱟᱹᱧ ᱡᱟᱭᱜᱟ ᱨᱮᱫᱚ, ᱛᱚᱵᱮ ᱵᱟᱹᱧ ᱡᱟᱛᱨᱟ ᱞᱮᱫᱟ ᱥᱴᱮᱡᱽ ᱨᱮᱫᱚ᱾ ᱤᱧᱟᱹᱜ ᱵᱚᱫᱚᱞ ᱛᱮ ᱢᱤᱫᱴᱟᱝ ᱠᱩᱲᱤ ᱦᱚᱯᱚᱱᱮ ᱟᱹᱰᱤ ᱫᱤᱱᱮ ᱨᱤᱦᱟᱨᱥᱮᱞ ᱠᱟᱫᱟ, ᱩᱱᱤ ᱦᱚᱸᱛᱚ ᱫᱟᱣ ᱫᱚ ᱮᱢᱚᱜ ᱦᱩᱭᱩᱜᱼᱟ᱾ ᱟᱫᱚ ᱚᱱᱟ ᱦᱚᱛᱮᱡ ᱛᱮ ᱟᱫᱚ ᱯᱳᱭᱞᱳ ᱧᱤᱫᱟᱹ ᱫᱚ ᱤᱧ ᱫᱚ ᱳᱠᱳ ᱨᱮᱜᱤᱧ ᱛᱟᱦᱮᱸᱭᱮᱱᱟ᱾ ᱟᱫᱚ ᱚᱱᱟ ᱡᱟᱛᱨᱟ ᱧᱮᱞᱛᱮ ᱦᱚᱲ ᱫᱚᱠᱚ ᱟᱹᱲᱤᱥᱮᱱᱟ᱾ ᱫᱚᱥᱟᱨ ᱦᱤᱞᱳᱜ ᱫᱚ ᱟᱫᱚ ᱤᱧᱟᱹᱜ ᱧᱩᱛᱩᱢ ᱠᱚ ᱩᱪᱷᱟᱹᱱ ᱠᱮᱫᱟ᱾ ᱪᱮᱫ ᱤᱧ ᱞᱟᱹᱭᱟ, ᱥᱴᱮᱡᱽ ᱨᱮᱠᱚ ᱧᱮᱞ ᱠᱮᱫᱟ, ᱟᱹᱰᱤ ᱨᱟᱹᱥᱠᱟᱹ ᱦᱚᱸᱠᱚ ᱛᱤᱱᱟᱹᱜ ᱪᱚᱠᱚ ᱵᱩᱡᱷᱟᱹᱣᱟ, ᱚᱱᱟ ᱫᱚ ᱯᱚᱨᱮᱛᱮ᱾ ᱛᱟᱨᱯᱚᱨᱮ ᱧᱤᱫᱟᱹ ᱟᱸᱜᱟᱭᱮᱱᱟ, ᱫᱚᱥᱟᱨ ᱦᱤᱞᱳᱜ ᱫᱚ ᱟᱫᱚ ᱪᱷᱚᱵᱤ ᱛᱩᱞᱟᱹᱣ ᱠᱚ ᱦᱮᱡ ᱮᱱᱟ, ᱢᱟᱱᱮ ᱚᱱᱟ ᱯᱷᱳᱴᱳ ᱠᱚᱠᱚ ᱛᱩᱞᱟᱹᱣ ᱠᱤᱫᱤᱧᱟ, ᱤᱧᱟᱹᱜ ᱴᱷᱤᱠᱟᱹᱱᱟ ᱠᱚᱦᱚᱸ ᱠᱚ ᱦᱟᱛᱟᱣ ᱠᱮᱫᱟ᱾ ᱦᱮᱸ, ᱟᱨᱦᱚᱸ ᱪᱤᱴᱷᱤ ᱦᱚᱸ ᱯᱮᱭᱟ ᱥᱮ ᱯᱩᱱᱭᱟ ᱠᱚ ᱠᱳᱞ ᱟᱹᱫᱤᱧ ᱛᱟᱦᱮᱸᱫ᱾ ᱱᱚᱣᱟ ᱠᱷᱚᱱᱟᱜ ᱫᱚ ᱨᱟᱹᱥᱠᱟᱹ ᱫᱚ ᱟᱫᱚ ᱤᱧᱟᱹᱜ ᱫᱚ ᱪᱮᱫ ᱦᱚᱸ ᱞᱟᱹᱭ ᱛᱮᱱᱟᱜ ᱫᱚ ᱵᱟᱹᱱᱩᱜᱼᱟ᱾ ᱟᱨ ᱤᱧ ᱠᱷᱚᱱᱟᱜ ᱫᱚ ᱤᱧ ᱡᱟᱶᱟᱭ ᱜᱮ ᱫᱚᱢᱮ ᱨᱟᱹᱥᱠᱟᱹᱭ ᱵᱩᱡᱷᱟᱹᱣ ᱠᱮᱫᱟ, ᱞᱟᱹᱭᱫᱟ, "ᱵᱟᱝ, ᱡᱟᱛᱨᱟ ᱨᱤᱧ ᱠᱳᱞ ᱞᱮᱫ ᱢᱮᱛᱮ ᱱᱚᱜᱼᱚᱭ ᱧᱩᱛᱩᱢ ᱫᱚᱢ ᱦᱟᱢᱮᱴ ᱠᱮᱫ ᱜᱮᱭᱟ᱾ ᱡᱩᱫᱤᱢ ᱪᱟᱹᱠᱨᱤ ᱠᱮᱭᱟ, ᱱᱚᱣᱟ ᱨᱟᱹᱥᱠᱟᱹ ᱫᱚ ᱵᱟᱢ ᱧᱟᱢ ᱠᱮᱭᱟ᱾" ᱟᱹᱰᱤ ᱥᱟᱹᱨᱤ ᱠᱟᱛᱷᱟ ᱚᱱᱟ ᱫᱚᱭ ᱞᱟᱹᱭ ᱠᱮᱫᱟ᱾ ᱱᱤᱛᱚᱜ ᱡᱟᱛᱨᱟ ᱫᱤᱥᱚᱢ ᱠᱚᱨᱮ ᱦᱚᱸ ᱦᱩᱭᱩᱜ ᱠᱟᱱᱟ, ᱜᱚᱴᱟ ᱠᱚ ᱩᱫᱩᱜ ᱮᱫ ᱛᱟᱵᱚᱱᱟ ᱛᱚ᱾ ᱱᱤᱛᱚᱜ ᱚᱠᱟ ᱞᱮᱠᱟ ᱟᱢᱮᱢ ᱟᱹᱭᱠᱟᱹᱣ ᱮᱫᱟ? ᱟᱫᱚ ᱟᱛᱳ ᱠᱚᱨᱮᱱ ᱠᱚ ᱪᱟᱞᱟᱜ ᱜᱮᱭᱟ ᱛᱚ᱾ ᱧᱮᱧᱮᱞ᱾ ᱧᱮᱧᱮᱞ᱾ ᱟᱫᱚ ᱱᱮᱛᱟᱨᱟᱜ ᱡᱟᱛᱨᱟ ᱫᱚ ᱠᱚᱨᱟᱣ ᱫᱚᱠᱚ ᱠᱚᱨᱟᱣ ᱮᱫᱟ, ᱠᱷᱩᱵ ᱜᱮ ᱵᱷᱟᱜᱮ ᱫᱚ ᱠᱚᱨᱟᱜ ᱠᱟᱱᱟ᱾ ᱢᱟᱱᱮ ᱟᱞᱚ ᱥᱮᱫ ᱛᱮ, ᱥᱴᱮᱡᱽ ᱥᱮᱫ, ᱚᱵᱷᱤᱱᱚᱭ ᱥᱮᱫ ᱛᱮ, ᱱᱚᱣᱟ ᱠᱚᱫᱚ ᱦᱚᱭᱛᱚ ᱯᱟᱹᱦᱤᱞ ᱠᱷᱚᱱ ᱫᱚ ᱟᱹᱰᱤ ᱛᱮᱫ ᱜᱮᱠᱚ ᱞᱟᱦᱟ ᱟᱠᱟᱱ ᱞᱟᱦᱟ ᱟᱠᱟᱱᱟ ᱠᱚ᱾ ᱯᱟᱹᱦᱤᱞ ᱫᱚ ᱢᱤᱫᱴᱟᱝ ᱥᱴᱮᱡᱽ, ᱱᱮᱛᱟᱨ ᱫᱚ ᱯᱮᱭᱟ᱾ ᱟᱞᱚ ᱛᱮᱜᱮ ᱠᱚ ᱡᱷᱟᱞᱠᱟᱣ ᱠᱟᱫᱟ᱾ ᱦᱮᱸ, ᱟᱨ ᱨᱩ ᱠᱚᱦᱚᱸ ᱮᱴᱟᱜ ᱨᱚᱠᱚᱢ᱾ ᱮᱠᱫᱚᱢ᱾ ᱚᱱᱟ ᱥᱮᱫ ᱛᱮᱫᱚ ᱞᱟᱦᱟᱱᱛᱤ ᱵᱚᱱ ᱞᱟᱹᱭ ᱫᱟᱲᱮᱭᱟᱜᱼᱟ᱾ ᱞᱟᱦᱟᱱᱛᱤ ᱵᱚᱱ ᱞᱟᱹᱭ ᱫᱟᱲᱮᱭᱟᱜᱼᱟ᱾ ᱚᱱᱟ ᱫᱚ ᱵᱟᱱᱤᱡᱽᱡᱚ ᱞᱮᱠᱟᱛᱮ᱾ ᱯᱩᱛᱷᱤ ᱨᱮᱱᱟᱜ ᱜᱟᱹᱦᱤᱨ ᱛᱮ, ᱜᱟᱹᱦᱤᱨ ᱛᱮᱫ ᱫᱚ ᱚᱱᱠᱟ ᱫᱚ ᱵᱟᱹᱧ ᱟᱸᱡᱚᱢ ᱮᱫᱟ ᱨᱤᱯᱳᱨᱴ ᱵᱷᱟᱜᱮ ᱫᱚ᱾ ᱟᱨᱦᱚᱸ ᱢᱮᱱᱟᱜ ᱠᱚᱣᱟ ᱚᱱᱚᱞᱤᱭᱟᱹ, ᱵᱷᱟᱜᱮ ᱚᱱᱚᱞᱤᱭᱟᱹ ᱢᱮᱱᱟᱜ ᱠᱚᱣᱟ, ᱧᱩᱛᱩᱢᱟᱱ ᱚᱱᱚᱞᱤᱭᱟᱹ, ᱩᱱᱠᱩ ᱫᱚ ᱟᱵᱚᱣᱟᱜ ᱥᱟᱶᱛᱟ ᱥᱚᱢᱟᱡᱽ ᱠᱚ ᱩᱭᱦᱟᱹᱨ ᱠᱟᱛᱮᱫ ᱠᱚ ᱚᱞ ᱮᱫᱟ᱾ ᱟᱫᱚ ᱩᱱᱠᱩᱣᱟᱜ ᱫᱚ ᱩᱱᱟᱹᱜ ᱰᱟᱠ ᱫᱚ ᱵᱟᱠᱚ ᱧᱟᱢ ᱮᱫᱟ᱾ ᱦᱚᱲᱟᱜ ᱨᱩᱪᱤ ᱠᱚ ᱧᱮᱞ ᱠᱟᱛᱮᱫ ᱩᱱᱠᱩ ᱡᱟᱛᱨᱟ ᱫᱚᱞ ᱦᱚᱸ ᱚᱱᱠᱟᱱᱟᱜ ᱵᱳᱭ ᱜᱮᱠᱚ ᱚᱞ ᱮᱫᱟ ᱠᱚ᱾ ᱚᱱᱚᱞᱤᱭᱟᱹ ᱠᱚ ᱚᱞ ᱠᱚ ᱢᱮᱛᱟ ᱠᱚ ᱠᱟᱱᱟ, ᱴᱟᱠᱟ ᱯᱚᱭᱥᱟ ᱨᱮᱱᱟᱜ ᱤᱭᱟᱹ ᱠᱚ ᱢᱮᱱᱟᱜ ᱛᱚ᱾ ᱦᱳᱭ, ᱦᱳᱭ, ᱦᱳᱭ᱾ ᱟᱨ ᱡᱟᱦᱟᱸᱭ ᱦᱚᱭᱛᱳ ᱢᱟᱨᱮᱱ ᱚᱱᱚᱞᱤᱭᱟᱹ ᱠᱚ, ᱩᱱᱠᱩ ᱫᱚ ᱥᱚᱢᱟᱡᱽ ᱥᱮᱫ ᱠᱚᱭᱚᱜ ᱠᱟᱛᱮ ᱢᱟᱨᱮ ᱠᱚᱫᱚ ᱚᱱᱟ ᱥᱚᱢᱟᱡᱽ ᱜᱮᱠᱚ ᱠᱚᱭᱚᱜ ᱟᱠᱟᱫᱟ᱾ ᱠᱚᱭᱚᱜ ᱠᱟᱛᱮ ᱩᱱᱠᱩ ᱫᱚᱠᱚ ᱚᱞ ᱟᱠᱟᱫᱟ᱾ ᱦᱳᱭ, ᱦᱳᱭ᱾ ᱟᱨ ᱤᱧ ᱫᱩᱧ ᱠᱚᱨᱟᱣ ᱟᱠᱟᱫᱟ ᱚᱱᱟ ᱥᱚᱢᱟᱡᱽ ᱨᱮᱱᱟᱜ ᱜᱮ᱾ 75 ᱥᱮᱫ ᱠᱷᱚᱱ ᱡᱟᱦᱟᱸ ᱡᱟᱛᱨᱟ ᱠᱚᱠᱚ ᱮᱦᱚᱵ ᱞᱮᱱᱟ, ᱤᱱᱟᱹ ᱚᱠᱛᱚ ᱫᱚ ᱢᱤᱫᱴᱟᱝ ᱥᱟᱶᱛᱟ ᱚᱠᱟ ᱞᱮᱠᱟ ᱛᱮᱵᱚᱱ ᱵᱟᱧᱪᱟᱣᱟ, ᱥᱟᱶᱛᱟ ᱨᱮᱱ ᱦᱚᱲ ᱫᱤᱥᱟᱹ ᱦᱩᱫᱤᱥ ᱚᱠᱟ ᱞᱮᱠᱟ ᱛᱮᱵᱚᱱ ᱮᱢᱟ ᱠᱚᱣᱟ, ᱚᱱᱮ ᱚᱱᱟ ᱯᱟᱦᱴᱟ ᱜᱮᱠᱚ, ᱤᱧ ᱡᱷᱚᱛᱚ ᱚᱱᱟ ᱥᱟᱶᱛᱟ ᱤᱫᱤ ᱠᱟᱛᱮᱫ ᱜᱤᱧ ᱠᱚᱨᱟᱣ ᱟᱠᱟᱫᱟ᱾ ᱦᱮᱸ, ᱟᱨ ᱚᱱᱟ ᱠᱚᱜᱤᱧ ᱠᱩᱥᱤᱭᱟᱜᱼᱟ᱾ ᱚᱱᱟ ᱵᱚᱰᱤᱜᱟᱨᱰ ᱨᱮᱦᱚᱸ ᱤᱧᱟᱹᱜ ᱨᱳᱞ ᱧᱮᱞᱛᱮ ᱱᱟᱢᱟᱞ ᱠᱟᱹᱢᱤ ᱠᱩᱲᱤᱭᱟᱜ ᱤᱧ ᱠᱚᱨᱟᱣ ᱞᱮᱫᱟ, ᱚᱱᱟ ᱯᱳᱭᱞᱳ ᱯᱷᱟᱹᱜᱩᱱ ᱨᱮᱱᱟᱜ᱾ ᱢᱟᱱᱮ ᱵᱟᱨᱭᱟ ᱟᱹᱰᱤ ᱵᱚᱭᱚᱥᱠᱚ ᱦᱟᱲᱟᱢ, 70 ᱵᱚᱪᱷᱚᱨ ᱞᱮᱠᱟ ᱦᱩᱭᱩᱜ ᱛᱟᱹᱠᱤᱱᱟ, ᱯᱩᱭᱥᱟᱹ ᱮᱢ ᱠᱟᱛᱮ ᱠᱤᱱ ᱥᱟᱨᱦᱟᱣ ᱞᱤᱫᱤᱧᱟ᱾ ᱱᱚᱣᱟ ᱫᱚ ᱩᱭᱦᱟᱹᱨ ᱢᱮᱱᱟᱜ ᱛᱤᱧᱟ᱾ ᱥᱮᱛᱟᱜ ᱵᱮᱲᱟ ᱡᱚᱠᱷᱚᱱ ᱚᱱᱟ ᱢᱟᱱᱮ ᱞᱟᱹᱭ ᱠᱟᱛᱮ ᱩᱱᱠᱤᱱ ᱠᱤᱱ ᱥᱟᱨᱦᱟᱣ ᱠᱤᱫᱤᱧᱟ, ᱛᱚᱵᱮ ᱮᱱᱟᱧ ᱵᱩᱡᱽ ᱟᱠᱟᱫᱟ᱾ ᱚᱵᱷᱤᱱᱚᱭ ᱛᱟᱦᱮᱱ ᱛᱚ, ᱡᱟᱦᱟᱸ ᱠᱚᱨᱮ ᱥᱮᱬᱟ ᱟᱠᱟᱫᱟᱢ ᱥᱮ ᱱᱩᱠᱩ ᱡᱟᱛᱨᱟ ᱫᱚᱞ ᱨᱮᱱ ᱡᱟᱦᱟᱸᱭ ᱰᱟᱭᱨᱮᱠᱴᱚᱨ ᱠᱚᱠᱚ ᱛᱟᱦᱮᱱᱟ, ᱱᱩᱠᱩ ᱴᱷᱮᱱ ᱠᱷᱚᱱ ᱜᱮ, ᱥᱮ ᱟᱢ ᱚᱲᱟᱜ ᱠᱚᱨᱮ ᱦᱚᱸ ᱫᱤᱱᱟᱹᱢ ᱦᱤᱞᱳᱜ ᱯᱨᱮᱠᱴᱤᱥ ᱛᱟᱦᱮᱸᱫ? ᱤᱧ ᱫᱚ ᱚᱲᱟᱜ ᱨᱮᱜᱤᱧ ᱯᱨᱮᱠᱴᱤᱥ ᱛᱟᱦᱮᱸᱫ᱾ ᱟᱫᱚ ᱚᱱᱟ ᱚᱲᱟᱜ ᱠᱷᱚᱱᱤᱧ ᱟᱭᱰᱤᱭᱟᱭᱤᱧ ᱪᱮᱫ ᱞᱮᱠᱟ, ᱢᱟᱱᱮ ᱚᱠᱟ ᱞᱮᱠᱟᱧ ᱛᱟᱲᱟᱢ ᱜᱚᱫᱟ, ᱚᱠᱟ ᱥᱮᱫ ᱤᱧ ᱠᱚᱭᱚᱜᱟ, ᱦᱮᱸ, ᱚᱠᱟ ᱞᱮᱠᱟᱧ ᱨᱟᱦᱟᱭᱟ, ᱟᱨ ᱜᱮᱸᱫᱟᱜ ᱚᱠᱟ ᱞᱮᱠᱟᱱᱟᱜ ᱤᱧ ᱵᱟᱸᱫᱮᱭᱟ᱾ ᱦᱚᱸᱜᱼᱚ ᱱᱚᱝᱠᱟ ᱠᱟᱛᱮ᱾ ᱦᱮᱸ, ᱱᱚᱜᱼᱚ ᱱᱚᱝᱠᱟ ᱠᱟᱛᱮ᱾ ᱱᱤᱛᱚᱜ ᱦᱚᱸᱜᱼᱚᱭ ᱡᱟᱛᱨᱟ ᱠᱚ ᱡᱟᱦᱟᱸ ᱠᱚ ᱩᱫᱩᱜᱚᱜ ᱠᱟᱱᱟ, ᱛᱷᱤᱭᱮᱴᱟᱨ ᱠᱚ ᱥᱮᱫ ᱦᱚᱸ ᱵᱟᱹᱭ ᱵᱟᱹᱭ ᱛᱮ ᱟᱵᱚᱨᱮᱱ ᱠᱚ ᱞᱟᱦᱟᱜ, ᱡᱟᱦᱟᱸᱭ ᱡᱩᱫᱤ ᱚᱵᱷᱤᱱᱚᱭ ᱥᱮᱫ ᱦᱤᱡᱩᱜ ᱥᱟᱱᱟᱭᱮᱭᱟ, ᱪᱮᱫ ᱞᱮᱠᱟ ᱠᱟᱛᱮ ᱩᱱᱠᱩ ᱠᱚ ᱦᱤᱡᱩᱜᱼᱟ? ᱚᱵᱷᱤᱱᱚᱭ ᱡᱚᱜᱚᱛ ᱫᱚ ᱦᱤᱡᱩᱜ ᱞᱟᱹᱜᱤᱫ ᱛᱮᱫᱚ ᱤᱧᱟᱹᱜ ᱢᱚᱱᱮᱛᱮ ᱟᱨᱠᱤ, ᱚᱠᱚᱭᱟᱜ ᱢᱟᱱᱮ ᱢᱚᱱᱮ ᱡᱤᱣᱤ ᱨᱮ ᱨᱟᱹᱥᱠᱟᱹ ᱛᱟᱦᱮᱱ ᱛᱟᱭᱟ, ᱨᱟᱹᱥᱠᱟᱹ ᱛᱟᱦᱮᱱ ᱦᱚᱲ ᱫᱚ ᱵᱟᱵᱚᱱ ᱟᱴᱚᱠ ᱫᱟᱲᱮᱭᱟᱠᱚᱣᱟ᱾ ᱩᱱᱤ ᱫᱚ ᱚᱱᱟᱭᱟᱥ ᱛᱮ ᱦᱤᱡᱩᱜᱼᱟᱭ, ᱦᱚᱭ ᱡᱟᱛᱨᱟ ᱧᱮᱞ ᱠᱟᱛᱮ, ᱦᱚᱭ ᱥᱤᱱᱮᱢᱟ ᱧᱮᱞ ᱠᱟᱛᱮ, ᱦᱮᱸ, ᱵᱟᱠᱷᱟᱡ ᱮᱠᱟᱝᱠᱚ ᱱᱟᱴᱚᱠ ᱢᱟᱱᱮ ᱧᱮᱞ ᱥᱮ ᱟᱸᱡᱚᱢ ᱠᱟᱛᱮ ᱨᱟᱹᱥᱠᱟᱹ ᱡᱩᱫᱤ ᱛᱟᱦᱮᱱ ᱛᱟᱭᱟ, ᱩᱱᱤ ᱫᱚ ᱱᱤᱥᱪᱚᱭᱮ ᱦᱮᱡ ᱫᱟᱲᱮᱭᱟᱜᱼᱟᱭ᱾ ᱟᱨ ᱚᱠᱚᱭᱟᱜ ᱨᱟᱹᱥᱠᱟᱹ ᱵᱟᱹᱱᱩᱜᱼᱟ, ᱩᱱᱤ ᱫᱚ ᱪᱮᱥᱴᱟ ᱠᱟᱛᱮ ᱦᱚᱸ ᱵᱟᱭ ᱦᱮᱡ ᱫᱟᱲᱮᱭᱟᱜᱼᱟ᱾ ᱡᱮᱢᱚᱱ ᱤᱧᱟᱹᱜ ᱜᱤᱧ ᱞᱟᱹᱭ ᱞᱮᱜᱮ, ᱤᱧ ᱫᱚ ᱜᱤᱫᱽᱨᱟᱹ ᱠᱷᱚᱱᱟᱜ ᱚᱱᱮ ᱚᱞᱚᱜ, ᱛᱚᱵᱮ ᱱᱚᱰᱮ ᱠᱳᱞᱠᱟᱛᱟ ᱨᱮ ᱤᱧ ᱡᱟᱶᱟᱭ ᱡᱚᱠᱷᱚᱱᱮ ᱟᱹᱜᱩ ᱠᱤᱫᱤᱧᱟ, ᱱᱚᱣᱟ ᱵᱚᱰᱤᱜᱟᱨ, ᱱᱚᱣᱟ ᱢᱟᱜ ᱢᱚᱬᱮ ᱴᱟᱺᱰᱤ ᱨᱮ ᱮᱱᱮᱡ ᱥᱮᱨᱮᱧ ᱠᱚ ᱦᱩᱭ ᱠᱚᱜᱼᱟ ᱛᱤᱧᱟ, ᱤᱧ ᱡᱟᱶᱟᱭ ᱫᱚ ᱫᱟᱞᱮ ᱯᱮ ᱩᱱᱤ ᱫᱚ, ᱤᱧ ᱥᱮᱬᱟ ᱦᱚᱪᱚᱭᱮ ᱜᱤᱭᱟᱹᱧ, ᱩᱱᱤᱭᱟᱜ ᱢᱟᱱᱮ ᱨᱟᱹᱥᱠᱟᱹ ᱫᱚ ᱢᱮᱱᱟᱜ ᱛᱟᱭᱟ, ᱢᱟᱱᱮ ᱵᱟᱭ ᱞᱟᱦᱟ ᱦᱮᱡ ᱫᱟᱲᱮᱭᱟᱜ ᱠᱟᱱᱟ᱾ ᱤᱧ ᱫᱚ ᱡᱟᱸᱜᱟ ᱫᱟᱞ ᱫᱟᱞ ᱛᱮ ᱮᱱᱮᱡ ᱠᱚ ᱥᱮᱬᱟ ᱦᱚᱪᱚ ᱠᱤᱫᱤᱧᱟ᱾ ᱛᱚ ᱚᱱᱠᱟ ᱠᱟᱛᱮ ᱜᱮ ᱱᱚᱜᱼᱚᱭ ᱱᱩᱱᱟᱹᱜ ᱫᱷᱟᱹᱵᱤᱡ ᱤᱧ ᱦᱮᱡ ᱟᱠᱟᱱᱟ ᱟᱨᱠᱤ᱾ ᱦᱮᱸ, ᱞᱟᱦᱟ ᱦᱮᱡ ᱟᱠᱟᱱᱟᱹᱧ᱾ ᱥᱟᱨᱦᱟᱣ ᱥᱤᱨᱯᱟᱹ ᱠᱚ ᱚᱱᱠᱟᱱᱟᱜ? ᱥᱤᱨᱯᱟᱹ ᱵᱚᱞᱛᱮ ᱟᱫᱚ ᱩᱱ ᱡᱚᱠᱷᱟᱜ ᱫᱚ ᱯᱩᱭᱥᱟᱹ ᱜᱮ ᱠᱟᱹᱴᱤᱡ, ᱦᱮᱸ, ᱯᱩᱭᱥᱟᱹ ᱜᱷᱮᱸᱴ ᱠᱟᱛᱮ ᱠᱚ ᱪᱟᱞ ᱠᱟᱣᱫᱤᱧ ᱛᱮ ᱥᱟᱨᱦᱟᱣ᱾ ᱚᱱᱟᱜᱮ ᱟᱹᱰᱤ ᱢᱟᱨᱟᱝ ᱨᱟᱹᱥᱠᱟᱹ ᱛᱤᱧ᱾ ᱫᱤᱥᱚᱢ ᱦᱚᱲ ᱛᱟᱞᱟᱨᱮ, ᱫᱤᱥᱚᱢ ᱦᱚᱲ ᱛᱟᱞᱟᱨᱮ, ᱦᱮᱸ᱾ ᱚᱱᱟᱜᱮ ᱤᱧ ᱫᱩᱧ ᱧᱟᱢ ᱵᱟᱲᱟ ᱟᱠᱟᱫ᱾ ᱱᱤᱛᱚᱜ ᱪᱮᱫ ᱠᱚᱢ ᱪᱤᱠᱟᱹ ᱵᱟᱲᱟᱭᱮᱫᱟ ᱟᱨ? ᱥᱮᱨᱮᱧ ᱫᱩᱨᱟᱹᱝ ᱠᱚᱨᱮ ᱠᱟᱹᱴᱤᱡ ᱥᱮᱞᱮᱫ ᱫᱚ ᱢᱤᱱᱟᱹᱧ ᱜᱮᱭᱟ᱾ ᱫᱤᱥᱚᱢ ᱨᱮ, ᱫᱤᱥᱚᱢ ᱨᱮ᱾ ᱫᱤᱥᱚᱢ ᱨᱮᱫᱚ ᱟᱫᱚ ᱱᱚᱜᱼᱚᱭ ᱠᱚ ᱠᱚᱱᱴᱟᱠ ᱤᱫᱤ ᱠᱚᱣᱟ ᱠᱚ ᱡᱮ, ᱦᱟᱱᱮ ᱯᱷᱟᱞᱱᱟ ᱟᱛᱳ ᱨᱮᱱ ᱫᱚ ᱥᱮᱨᱮᱧ ᱠᱚ ᱢᱮᱱᱟ ᱠᱚᱣᱟ, ᱱᱚᱸᱰᱮ ᱵᱚᱱ ᱢᱟᱜ ᱢᱚᱬᱮᱜ ᱠᱟᱱᱟ, ᱪᱚᱞᱚ ᱛᱟᱦᱚᱞᱮ ᱩᱱᱠᱩ ᱵᱚᱱ ᱟᱹᱜᱩ ᱠᱚᱣᱟ᱾ ᱟᱫᱚ ᱵᱟᱹᱦᱩ ᱠᱩᱲᱤ ᱫᱚ ᱡᱚᱠᱷᱚᱱ ᱛᱚᱠᱷᱚᱱ ᱦᱟᱱᱛᱮ ᱱᱟᱛᱮ ᱪᱟᱞᱟᱣ ᱥᱟᱦᱚᱥ ᱫᱚ ᱵᱟᱝᱟ᱾ ᱟᱫᱚ ᱞᱟᱦᱟ ᱛᱮᱫᱚ ᱡᱟᱶᱟᱭ ᱛᱟᱦᱮᱱ ᱥᱚᱢᱚᱭ ᱫᱚ ᱤᱧᱟᱹᱜ ᱵᱷᱚᱨᱥᱟ ᱢᱤᱫᱴᱟᱝ ᱛᱟᱦᱮᱸ ᱞᱮᱱᱟ᱾ ᱱᱤᱛᱚᱜ ᱫᱚ ᱤᱧ ᱫᱩᱧ ᱮᱠᱞᱟ ᱟᱠᱟᱱᱟ ᱛᱚ, ᱟᱫᱚ ᱚᱱᱟ ᱦᱚᱛᱮᱡ ᱛᱮ ᱡᱚᱠᱷᱚᱱ ᱛᱚᱠᱷᱚᱱ ᱦᱟᱱᱛᱮ ᱱᱟᱛᱮ ᱫᱚ ᱵᱟᱹᱧ ᱪᱟᱞᱟᱣ ᱫᱟᱲᱮᱭᱟᱜᱼᱟ᱾ ᱜᱤᱫᱟᱹᱨ ᱯᱤᱫᱟᱹᱨ? ᱜᱤᱫᱽᱨᱟᱹ ᱫᱚ ᱢᱤᱫᱴᱟᱝ ᱵᱟᱹᱵᱩ ᱛᱤᱧ ᱟᱨ ᱢᱤᱫᱴᱟᱝ ᱢᱟᱹᱭ᱾ ᱧᱩᱛᱩᱢ ᱫᱚ ᱵᱟᱹᱵᱩᱣᱟᱜ ᱫᱚ ᱛᱚᱯᱚᱱ ᱥᱚᱨᱮᱱ᱾ ᱡᱟᱦᱟᱸᱭ ᱫᱚ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮᱱ ᱥᱟᱱᱛᱟᱲᱤ ᱵᱤᱵᱷᱟᱜᱽ ᱨᱮᱱ ᱯᱨᱚᱯᱷᱮᱥᱟᱨ ᱠᱟᱱᱟᱭ᱾ ᱟᱨ ᱢᱟᱹᱭᱟᱜ ᱫᱚ ᱯᱨᱚᱛᱤᱢᱟ ᱥᱚᱨᱮᱱ᱾ ᱯᱨᱚᱛᱤᱢᱟ ᱥᱚᱨᱮᱱ, ᱡᱟᱦᱟᱸᱭ ᱫᱚ ᱚᱵᱷᱤᱱᱚᱭ ᱡᱚᱜᱚᱛ ᱨᱮ ᱟᱹᱰᱤ ᱦᱚᱲ ᱜᱮᱠᱚ ᱵᱟᱰᱟᱭᱮᱭᱟ᱾ ᱦᱮᱸ᱾ ᱩᱱᱤ ᱨᱮᱱ ᱤᱧ ᱫᱚ ᱩᱱᱤ ᱯᱨᱚᱛᱤᱢᱟ ᱥᱚᱨᱮᱱᱤᱡ ᱟᱭᱳ ᱠᱟᱹᱱᱟᱹᱧ᱾ ᱢᱟᱱᱮ ᱟᱢᱟᱜ ᱡᱟᱦᱟᱸ ᱫᱟᱜ ᱫᱚ ᱟᱡ ᱦᱚᱸᱭ ᱟᱡ ᱦᱚᱸᱭ ᱧᱟᱢ ᱟᱠᱟᱫᱟ᱾ ᱟᱨ ᱟᱹᱭᱩᱨ ᱦᱚᱸᱧ ᱟᱹᱭᱩᱨ ᱟᱠᱟᱫᱮᱭᱟ᱾ ᱟᱹᱭᱩᱨ ᱦᱚᱸ ᱟᱹᱭᱩᱨ ᱟᱠᱟᱫᱮᱭᱟ᱾ ᱦᱮᱸ, ᱚᱱᱠᱟ ᱠᱟᱛᱮ᱾ ᱟᱨ ᱢᱟᱹᱭ ᱦᱚᱸᱧ ᱜᱚᱝ ᱟᱠᱟᱫᱮᱭᱟ᱾ ᱢᱟᱱᱚᱛᱤᱭᱟᱹ ᱥᱚᱨᱮᱱ, ᱚᱠᱟ ᱞᱮᱠᱟ ᱠᱟᱛᱮ ᱡᱟᱛᱨᱟ ᱠᱚᱨᱮᱢ ᱥᱮᱞᱮᱫ ᱞᱮᱱᱟ, ᱨᱮᱰᱤᱭᱳ ᱜᱟᱭᱟᱱ ᱨᱮ ᱚᱠᱟ ᱞᱮᱠᱟ ᱠᱟᱛᱮ, ᱚᱠᱟ ᱠᱚᱨᱮ ᱪᱮᱫ ᱞᱮᱠᱟ ᱦᱚᱲ ᱠᱚ ᱥᱟᱨᱦᱟᱣ ᱟᱠᱟᱫ ᱢᱮᱭᱟ, ᱟᱭᱢᱟ ᱞᱮᱠᱟᱱᱟᱜ ᱢᱟᱨᱮ ᱠᱟᱛᱷᱟ ᱠᱚ ᱛᱮᱦᱮᱧᱮᱢ ᱞᱟᱹᱭ ᱥᱚᱫᱚᱨᱟᱫ ᱵᱚᱱᱟ᱾ ᱟᱥᱚᱜ ᱟᱞᱮ ᱚᱱᱠᱟᱱᱟᱜ ᱫᱟᱣ ᱠᱚ ᱡᱩᱫᱤ ᱟᱨᱦᱚᱸ ᱡᱟᱦᱟᱸ ᱠᱚᱨᱮᱢ ᱧᱟᱢᱟ, ᱚᱵᱷᱤᱱᱚᱭ ᱤᱫᱤᱭ ᱢᱮ᱾ ᱮᱴᱟᱜ ᱯᱟᱹᱨᱥᱤ ᱛᱮᱱ ᱠᱚᱦᱚᱸ ᱵᱚᱱ ᱧᱮᱞᱮᱫ ᱠᱚᱣᱟ᱾ ᱵᱚᱭᱚᱥ ᱦᱟᱹᱵᱤᱡ ᱩᱱᱠᱩ ᱠᱚ ᱚᱵᱷᱤᱱᱚᱭ ᱤᱫᱤᱭᱮᱫ ᱜᱮᱭᱟ᱾ ᱟᱢ ᱦᱚᱸ ᱟᱢᱟᱜ ᱡᱟᱦᱟᱸ ᱠᱟᱹᱨᱫᱷᱟᱹᱱᱤ ᱠᱚ, ᱡᱟᱦᱟᱸ ᱤᱭᱟᱹ ᱠᱚ, ᱡᱩᱫᱤ ᱚᱱᱠᱟᱱᱟᱜ ᱫᱟᱣᱤᱧ ᱧᱟᱢ ᱞᱮᱠᱷᱟᱱ ᱵᱟᱹᱧ ᱯᱟᱹᱪᱚᱜᱼᱟ, ᱵᱟᱹᱧ ᱛᱟᱭᱚᱢᱚᱜᱼᱟ᱾ ᱟᱞᱮ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱜᱟᱭᱟᱱ ᱜᱟᱭᱱᱟᱦᱟᱨᱤ ᱢᱤᱱᱟᱠᱠᱷᱤ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱨᱟᱵᱚᱱ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾